ᱨᱮᱭᱟᱜ ᱡᱟᱦᱟᱸ 60,000 ᱴᱟᱠᱟ ᱠᱟᱛᱮᱭ ᱮᱢ ᱟᱠᱟᱫᱟ, ᱩᱱᱠᱩᱣᱟᱜ ᱚᱲᱟᱜ ᱵᱮᱱᱟᱣ ᱨᱮᱱᱟᱜ ᱠᱟᱹᱢᱤ ᱛᱤᱱᱟᱹᱜ ᱫᱷᱟᱹᱵᱤᱡ ᱛᱮ ᱞᱟᱦᱟ ᱟᱠᱟᱱᱟ, ᱚᱱᱟ ᱥᱚᱱᱮ ᱦᱩᱠᱩᱢ ᱟᱠᱟᱣᱟᱫᱮᱭᱟ᱾ ᱡᱷᱚᱛᱚᱢ ᱡᱮᱞᱟ ᱥᱟᱥᱚᱠ, ᱢᱚᱦᱠᱩᱢᱟ ᱥᱟᱥᱚᱠ ᱟᱨ ᱵᱤᱰᱤᱳ ᱠᱚ ᱴᱷᱮᱱ ᱠᱷᱚᱱ ᱠᱟᱹᱢᱤ ᱨᱮᱱᱟᱜ ᱞᱟᱦᱟᱱᱛᱤ ᱥᱮ ᱚᱜᱨᱚᱜᱚᱛᱤ ᱪᱮᱛᱟᱱ ᱨᱮ ᱱᱚᱡᱚᱨᱫᱟᱨᱤ ᱥᱟᱶ ᱥᱟᱶᱛᱮ ᱚᱲᱟᱜ ᱛᱮᱭᱟᱨ ᱚᱠᱛᱚ ᱩᱯᱚᱵᱷᱳᱠᱛᱟ ᱠᱚ ᱡᱟᱛᱮ ᱱᱮᱡᱽᱡᱷᱚ ᱜᱚᱱᱚᱝ ᱛᱮ ᱛᱮᱭᱟᱨ ᱨᱮᱱᱟᱜ ᱥᱟᱢᱚᱜᱨᱤ ᱠᱚ ᱧᱟᱢ, ᱚᱱᱛᱮ ᱦᱚᱸ ᱧᱮᱞ ᱢᱮᱱ ᱟᱠᱟᱱᱟ᱾ ᱥᱟᱶᱛᱮ ᱯᱚᱧᱪᱟᱭᱮᱛ ᱫᱚᱯᱛᱚᱨ ᱚᱲᱟᱜ ᱨᱮ ᱥᱳᱪᱟᱜᱟᱨ ᱟᱨ ᱧᱩ ᱫᱟᱜ ᱨᱮᱱᱟᱜ ᱡᱚᱯᱚᱜ ᱢᱮᱱ ᱟᱠᱟᱱᱟ᱾ ᱯᱚᱥᱪᱤᱢ ᱢᱮᱫᱤᱱᱤᱯᱩᱨ ᱨᱮᱭᱟᱜ ᱜᱷᱟᱴᱟᱞ ᱴᱟᱣᱩᱱ ᱦᱚᱞ ᱨᱮ ᱛᱮᱦᱮᱧ ᱜᱷᱟᱴᱟᱞ ᱢᱟᱥᱴᱟᱨ ᱯᱞᱟᱱ ᱥᱩᱥᱟᱹᱨ ᱠᱟᱜ ᱨᱮ ᱥᱮ ᱨᱩᱯᱟᱭᱚᱱ ᱨᱮ ᱵᱮᱨᱮᱫ ᱟᱠᱟᱱ ᱰᱤᱥᱴᱨᱤᱠᱴ ᱞᱮᱵᱮᱞ ᱢᱚᱱᱤᱴᱚᱨᱤᱝ ᱠᱚᱢᱤᱴᱤ ᱦᱟᱜ ᱞᱟᱯᱷᱟᱝ ᱯᱚᱨᱡᱟᱭ ᱨᱮᱭᱟᱜ ᱫᱩᱯᱲᱩᱵ ᱦᱩᱭ ᱞᱟᱹᱜᱤᱫᱚᱜ ᱠᱟᱱᱟ᱾ ᱫᱩᱯᱲᱩᱵ ᱨᱮ ᱫᱟᱜ ᱯᱟᱴᱟᱱ ᱫᱚᱯᱛᱚᱨ ᱢᱚᱱᱛᱨᱤ ᱢᱟᱱᱚᱥ ᱵᱷᱩᱸᱭᱟ, ᱥᱟᱝᱥᱚᱫ ᱫᱮᱵᱽ, ᱯᱚᱥᱪᱤᱢ ᱢᱮᱫᱤᱱᱤᱯᱩᱨ ᱨᱮᱱ ᱡᱮᱞᱟ ᱥᱟᱥᱚᱠ ᱠᱷᱩᱨᱥᱤᱫ ᱟᱞᱤ ᱠᱟᱫᱮᱨᱤ, ᱯᱩᱞᱤᱥ ᱥᱩᱯᱟᱨ ᱫᱷᱨᱤᱛᱤᱢᱟᱱ ᱥᱚᱨᱠᱟᱨ ᱥᱟᱶᱛᱮ ᱫᱟᱜ ᱯᱟᱴᱟᱱ ᱫᱚᱯᱛᱚᱨ ᱨᱮᱱ ᱞᱟᱯᱷᱟᱝ ᱛᱷᱚᱠ ᱚᱯᱷᱤᱥᱟᱨ ᱠᱚ ᱥᱟᱶᱛᱮ ᱯᱨᱚᱠᱚᱞᱯᱚ ᱨᱮ ᱥᱮᱞᱮᱫ ᱡᱚᱯᱚᱲ ᱵᱞᱚᱠ ᱟᱨ ᱥᱚᱦᱚᱨ ᱨᱮᱱ ᱥᱟᱵ ᱠᱚᱢᱤᱴᱤ ᱨᱮᱱ ᱥᱚᱦᱮᱫ ᱠᱚ ᱥᱮᱴᱮᱨ ᱛᱟᱦᱮᱱ ᱨᱮᱱᱟᱜ ᱠᱟᱛᱷᱟ ᱢᱮᱱᱛᱮ ᱵᱟᱰᱟᱭ ᱟᱠᱟᱱᱟ᱾ ᱯᱚᱱᱚᱛ ᱥᱚᱨᱠᱟᱨ ᱫᱚ ᱛᱚᱸᱜᱮ ᱥᱮᱨᱢᱟ ᱨᱮ ᱠᱳᱞᱰ ᱥᱴᱳᱨ ᱨᱮ ᱟᱹᱞᱩ ᱢᱚᱡᱩᱛ ᱨᱮᱱᱟᱜ ᱦᱩᱸᱰᱟᱹ ᱵᱟᱲᱦᱟᱣ ᱠᱟᱜ ᱨᱮᱱᱟᱜ ᱮ ᱥᱤᱫᱷᱟᱱᱛᱚ ᱟᱠᱟᱫᱟ᱾ ᱚᱱᱟ ᱞᱟᱹᱜᱤᱫ ᱛᱮ ᱩᱛᱛᱚᱨ ᱵᱚᱝᱜᱚ ᱨᱮ 10 ᱜᱚᱴᱟᱝ ᱥᱟᱶᱛᱮ 1,37,000 ᱢᱮᱴᱨᱤᱠ ᱴᱚᱱ ᱟᱹᱞᱩ ᱢᱚᱡᱩᱛ ᱠᱷᱮᱢᱚᱛᱟ ᱟᱱᱟᱜ ᱢᱳᱴ 12 ᱜᱚᱴᱟᱝ ᱱᱟᱣᱟᱱ ᱠᱳᱞᱰ ᱥᱴᱳᱨ ᱛᱮᱭᱟᱨ ᱫᱚᱦᱚ ᱟᱠᱟᱱᱟ᱾ ᱛᱮᱦᱮᱧ ᱱᱚᱵᱟᱱᱱᱚ ᱠᱷᱚᱱ ᱡᱟᱹᱨᱤ ᱟᱠᱟᱱ ᱢᱤᱫ ᱵᱤᱵᱨᱤᱛᱤ ᱨᱮ ᱢᱮᱱ ᱟᱠᱟᱱᱟ, ᱱᱚᱣᱟᱛᱮ ᱯᱚᱱᱚᱛ ᱨᱮ ᱠᱳᱞᱰ ᱥᱴᱳᱨ ᱨᱮᱱᱟᱜ ᱞᱮᱠᱷᱟ ᱵᱟᱲᱦᱟᱣ ᱠᱟᱛᱮ 508 ᱜᱚᱴᱟᱝ ᱦᱩᱭᱩᱜᱼᱟ᱾ ᱫᱚᱠᱷᱤᱱ 24 ᱯᱚᱨᱜᱚᱱᱟ ᱨᱮᱭᱟᱜ ᱡᱤᱵᱚᱱᱛᱚᱞᱟ ᱨᱮ ᱢᱤᱫᱴᱟᱝ ᱚᱲᱟᱜ ᱠᱷᱚᱱ ᱟᱹᱰᱤ ᱟᱢᱫᱟ ᱯᱚᱨᱤᱢᱟᱱ ᱠᱟᱨᱛᱩᱡ ᱩᱫᱽᱫᱷᱟᱹᱨ ᱠᱟᱱ ᱜᱷᱚᱴᱚᱱ ᱨᱮ ᱯᱚᱱᱚᱛ ᱯᱩᱞᱤᱥ ᱨᱮᱱ ᱮᱥᱴᱤᱮᱯᱷ ᱫᱚ ᱯᱷᱟᱨᱩᱠ ᱢᱚᱞᱞᱤᱠ ᱧᱩᱛᱩᱢᱟᱱ ᱟᱨᱦᱚᱸ ᱢᱤᱫ ᱡᱚᱱᱟ ᱠᱚ ᱜᱨᱮᱯᱛᱟᱨ ᱟᱠᱟᱫᱮᱭᱟ᱾ ᱩᱱᱤᱭᱟᱜ ᱚᱲᱟᱜ ᱨᱮ ᱛᱚᱞᱟᱥᱤ ᱪᱟᱞᱟᱣ ᱠᱟᱛᱮ ᱢᱤᱫᱴᱟᱝ ᱰᱟᱵᱚᱞ ᱵᱮᱨᱮᱞ ᱜᱟᱱ ᱠᱚ ᱩᱫᱽᱫᱷᱟᱹᱨ ᱟᱠᱟᱫᱟ᱾ ᱱᱚᱣᱟ ᱜᱷᱚᱴᱚᱱ ᱨᱮ ᱱᱩᱭ ᱦᱟᱞᱚᱜ ᱢᱳᱴ ᱢᱚᱬᱮ ᱡᱚᱱᱟ ᱠᱚ ᱜᱨᱮᱯᱛᱟᱨ ᱠᱮᱫ ᱠᱚᱣᱟ᱾ ᱛᱮᱦᱮᱧ ᱜᱮ ᱩᱱᱤ ᱟᱞᱤᱯᱩᱨ ᱟᱫᱟᱞᱚᱛ ᱨᱮᱠᱚ ᱨᱟᱠᱟᱵ ᱞᱮᱫᱮᱭᱟ᱾ ᱩᱱᱤᱭᱟᱜ 24 ᱢᱟᱹᱦᱤᱛ ᱫᱷᱟᱹᱵᱤᱡ ᱛᱮ ᱯᱩᱞᱤᱥ ᱦᱮᱯᱟᱡᱚᱛ ᱦᱩᱭ ᱟᱠᱟᱱ ᱛᱟᱭᱟ᱾ ᱱᱚᱫᱤᱭᱟ ᱨᱮᱭᱟᱜ ᱠᱚᱞᱞᱟᱱᱤ ᱨᱮ ᱵᱟᱹᱡᱤ ᱠᱟᱨᱠᱷᱟᱱᱟ ᱨᱮ ᱚᱴᱮᱡ ᱥᱮ ᱵᱤᱥᱯᱷᱳᱨᱚᱱ ᱛᱟᱭᱚᱢ ᱞᱮᱛᱟᱲ ᱛᱮ ᱵᱟᱹᱡᱤ ᱵᱤᱨᱩᱫᱽ ᱨᱮ ᱯᱩᱞᱤᱥᱤ ᱡᱟᱨᱯᱟ ᱛᱚᱸᱜᱮ ᱦᱮᱱᱟᱜ ᱟᱠᱟᱫᱟ᱾ ᱠᱚᱞᱞᱟᱱᱤ ᱟᱨ ᱪᱟᱠᱫᱟ ᱮᱞᱟᱠᱟ ᱨᱮᱭᱟᱜ ᱯᱮᱭᱟ ᱴᱷᱟᱶ ᱨᱮ ᱡᱟᱨᱯᱟ ᱪᱟᱞᱟᱣ ᱠᱟᱛᱮ ᱯᱮ ᱦᱚᱲ ᱠᱚ ᱜᱨᱮᱯᱛᱟᱨ ᱟᱠᱟᱫ ᱠᱚᱣᱟ᱾ ᱩᱱᱠᱩ ᱴᱷᱮᱱ ᱠᱷᱚᱱ ᱯᱨᱟᱭ 55 ᱠᱮᱡᱤ ᱱᱤᱥᱤᱫᱽᱫᱷᱚ ᱵᱟᱹᱡᱤ ᱠᱚ ᱩᱫᱽᱫᱷᱟᱹᱨ ᱟᱠᱟᱫᱟ᱾ ᱩᱱᱠᱩ ᱟᱫᱟᱞᱚᱛ ᱨᱮᱠᱚ ᱨᱟᱠᱟᱵ ᱞᱮᱫ ᱠᱚᱨᱮ ᱵᱤᱪᱟᱹᱨᱤᱭᱟᱹ ᱩᱱᱠᱩᱣᱟᱜ 14 ᱢᱟᱦᱟ ᱡᱤᱦᱚᱞ ᱦᱮᱯᱟᱡᱚᱛᱮ ᱦᱩᱠᱩᱢ ᱟᱠᱟᱫᱟ᱾ ᱥᱤᱢᱟᱹ ᱱᱟᱠᱷᱟ ᱯᱟᱨᱚᱢ ᱠᱟᱛᱮ ᱵᱮᱟᱹᱭᱤᱱ ᱵᱷᱟᱵᱽᱛᱮ ᱵᱷᱟᱨᱚᱛ ᱫᱤᱥᱚᱢ ᱛᱮ ᱦᱮᱡ ᱟᱠᱟᱱ ᱥᱟᱠᱤᱞ ᱢᱤᱭᱟ ᱧᱩᱛᱩᱢᱟᱱ ᱢᱤᱫ ᱡᱚᱱᱟ ᱵᱟᱝᱞᱟᱫᱮᱥᱤ ᱱᱟᱜᱟᱨᱤᱭᱟᱹ ᱵᱟᱞᱩᱨᱜᱷᱟᱴ GRP ᱛᱷᱟᱱᱟ ᱯᱩᱞᱤᱥ ᱩᱱᱤ ᱠᱚ ᱜᱨᱮᱯᱛᱟᱨ ᱟᱠᱟᱫᱮᱭᱟ᱾ ᱚᱲᱟᱜ ᱛᱟᱭ ᱫᱚ ᱵᱟᱝᱞᱟᱫᱮᱥ ᱨᱮᱭᱟᱜ ᱜᱟᱡᱤᱯᱩᱨ ᱡᱮᱞᱟ ᱠᱟᱯᱟᱥᱤᱭᱟ ᱛᱷᱟᱱᱟ ᱮᱞᱟᱠᱟ ᱨᱮ᱾ GRP ᱟᱜ ᱠᱷᱚᱵᱚᱨ ᱨᱮ ᱵᱟᱰᱟᱭ ᱟᱠᱟᱱᱟ, ᱩᱱᱤ ᱫᱚ ᱢᱟᱦᱫᱮᱨᱚᱜ ᱱᱚᱣᱟ ᱫᱤᱥᱚᱢ ᱛᱮᱭ ᱵᱚᱞᱚ ᱟᱠᱟᱱᱟ᱾ ᱵᱮᱟᱹᱭᱤᱱ ᱵᱷᱟᱵᱽᱛᱮ ᱵᱚᱞᱚ ᱟᱠᱟᱱ ᱠᱷᱟᱹᱛᱤᱨ ᱛᱮ ᱛᱮᱦᱮᱧ ᱩᱱᱤ ᱵᱟᱞᱩᱨᱜᱷᱟᱴ ᱟᱫᱟᱞᱚᱛ ᱨᱮᱠᱚ ᱨᱟᱠᱟᱵ ᱟᱠᱟᱫᱮᱭᱟ᱾ ISL football ᱨᱮ ᱛᱮᱦᱮᱧ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱤᱥᱴ ᱵᱮᱝᱜᱚᱞ ᱟᱨ ᱢᱚᱦᱟᱢᱮᱰᱟᱱ ᱥᱯᱳᱨᱴᱤᱝ ᱠᱤᱱ ᱧᱟᱯᱟᱢᱟ ᱥᱤᱸᱜᱟᱹᱲ 7 ᱴᱟᱲᱟᱝ 30 ᱴᱤᱲᱤᱡ ᱥᱮᱫ ᱛᱮ᱾ ᱱᱚᱛᱮ ᱦᱚᱞᱟᱱᱚᱜ ᱦᱩᱭᱮᱱ ᱠᱳᱪᱤ ᱨᱮᱭᱟᱜ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ISL football ᱨᱮ ᱢᱳᱦᱚᱱ ᱵᱟᱜᱟᱱ ᱥᱩᱯᱟᱨ ᱡᱟᱭᱮᱱᱴ ᱫᱚ 3-0 ᱜᱳᱞ ᱛᱮ ᱠᱮᱨᱟᱞᱟ ᱵᱞᱟᱥᱴᱟᱨ ᱮ ᱦᱟᱨᱟᱣ ᱟᱠᱟᱫᱮᱭᱟ᱾ ᱞᱤᱜᱽ ᱞᱤᱥᱴ ᱨᱮᱭᱟᱜ ᱞᱟᱯᱷᱟᱝ ᱨᱮ ᱦᱮᱱᱟᱭ ᱢᱳᱦᱚᱱ ᱵᱟᱜᱟᱱ ᱫᱚ 21 ᱜᱚᱴᱟᱝ ᱢᱮᱪ ᱨᱮ 49 ᱯᱚᱭᱮᱱᱴ ᱦᱟᱢᱮᱴ ᱠᱟᱛᱮ ᱥᱮᱢᱤᱯᱷᱟᱭᱱᱟᱞ ᱨᱮ ᱨᱟᱠᱟᱵ ᱮ ᱱᱤᱥᱪᱤᱛ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱯᱟᱛᱷᱟᱢ ᱥᱟᱥᱟᱯᱲᱟᱣᱤᱡ ᱥᱚᱯᱚᱱ ᱠᱩᱢᱟᱨ ᱯᱚᱨᱟᱢᱟᱱᱤᱠ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱧᱟᱯᱟᱢ ᱨᱚᱯᱚᱲ ᱦᱤᱸᱥ ᱨᱮ ᱛᱮᱦᱮᱧ ᱥᱟᱱᱛᱟᱲᱤ ᱟᱠᱷᱲᱟ ᱨᱮᱱᱟᱜ ᱥᱴᱩᱰᱤᱭᱳ ᱨᱮ ᱥᱮᱴᱮᱨ ᱢᱮᱱᱟᱜ ᱟᱠᱟᱫᱮᱭᱟ ᱯᱟᱛᱷᱟᱢ ᱥᱟᱥᱟᱯᱲᱟᱣᱤᱡ, ᱠᱷᱚᱵᱚᱨᱤᱭᱟᱹ, ᱚᱱᱚᱞᱤᱭᱟᱹ ᱢᱟᱱᱚᱛᱟᱱ ᱥᱚᱯᱚᱱ ᱠᱩᱢᱟᱨ ᱯᱚᱨᱟᱢᱟᱱᱤᱠ᱾ ᱢᱟ ᱢᱟᱱᱚᱛᱟᱱ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱦᱚᱲ ᱦᱚᱯᱚᱱᱟᱜ ᱥᱚᱢᱟᱡᱽ ᱨᱮ ᱟᱢ ᱫᱚ ᱟᱭ ᱩᱢᱟᱹᱱ 80 ᱫᱚᱥᱚᱠ ᱠᱷᱚᱱᱮᱢ ᱠᱟᱹᱢᱤ ᱠᱟᱱᱟ᱾ ᱚᱞ ᱵᱮᱞ ᱵᱟᱵᱚᱫ ᱛᱮ, ᱯᱟᱛᱷᱟᱢ ᱥᱟᱥᱟᱯᱲᱟᱣ ᱠᱟᱹᱢᱤ ᱨᱮ ᱟᱢᱟᱜ ᱡᱟᱣᱜᱮ ᱡᱚᱯᱲᱟᱣ ᱛᱟᱦᱮᱸ ᱠᱟᱱᱟ, ᱱᱤᱛ ᱦᱟᱹᱵᱤᱡ ᱢᱮᱱᱟᱜ ᱟᱠᱟᱫ ᱜᱮᱭᱟ᱾ ᱟᱫᱚ ᱱᱚᱜᱼᱚᱭ ᱛᱤᱦᱤᱧ ᱤᱱᱟᱹ ᱠᱚ ᱵᱟᱵᱚᱫ ᱛᱮᱜᱮ ᱟᱢ ᱴᱷᱮᱱ ᱠᱷᱚᱱ ᱵᱟᱰᱟᱭ ᱡᱚᱝ ᱞᱟᱹᱜᱤᱫ ᱛᱮ ᱛᱮᱦᱮᱧᱟᱜ ᱱᱤᱭᱟᱹ ᱜᱟᱞᱢᱟᱨᱟᱣ ᱟᱢ ᱥᱟᱞᱟᱜ᱾ ᱮᱛᱚᱦᱚᱵ ᱨᱮᱜᱮ ᱞᱟᱹᱭ ᱢᱮ ᱡᱮ ᱟᱢᱟᱜ ᱡᱟᱱᱟᱢ ᱟᱛᱳ᱾ ᱤᱧᱟᱹᱜ ᱡᱟᱱᱟᱢ ᱟᱛᱳ ᱫᱚ ᱵᱟᱸᱠᱩᱲᱟ ᱡᱮᱞᱟ ᱨᱮᱱᱟᱜ ᱥᱟᱞᱛᱚᱲᱟ ᱵᱞᱚᱠ, ᱚᱱᱟ ᱜᱩᱲᱩᱨᱵᱟᱥᱟ ᱟᱹᱛᱩ᱾ ᱚᱸᱰᱮ ᱜᱮ ᱯᱩᱨᱟᱹ ᱟᱹᱛᱩ ᱜᱮ ᱥᱟᱱᱛᱟᱲ ᱟᱹᱛᱩ ᱛᱟᱦᱮᱸ ᱠᱟᱱᱟ᱾ ᱟᱞᱮ ᱜᱮ ᱫᱤᱠᱩ ᱥᱮ ᱱᱟᱹᱯᱤᱛ ᱢᱤᱫ ᱚᱲᱟᱜ ᱜᱮ ᱢᱟᱢᱟ ᱚᱲᱟᱜ ᱛᱟᱦᱮᱸ ᱠᱟᱱᱟ᱾ ᱢᱟᱢᱟ ᱚᱲᱟᱜ ᱨᱮᱜᱮ ᱢᱟᱱᱩᱥ ᱟᱞᱮ ᱡᱚᱛᱚ ᱦᱚᱲ ᱜᱮ᱾ ᱟᱫᱚ ᱚᱸᱰᱮ ᱱᱮ ᱨᱤᱥᱮᱱᱴ 10-12 ᱵᱚᱪᱷᱚᱨ ᱱᱚᱰᱮ ᱪᱷᱟᱛᱱᱟ ᱨᱮ ᱩᱪᱟᱹᱲ ᱦᱮᱡ ᱦᱩᱭ ᱠᱟᱱᱟ, ᱚᱱᱟ ᱡᱟᱫᱚᱵᱯᱩᱨ ᱡᱟᱦᱟᱸ ᱪᱷᱟᱛᱱᱟ ITI college ᱥᱟᱢᱟᱝ ᱨᱮ᱾ ᱵᱟᱸᱠᱩᱲᱟ ᱡᱮᱞᱟ ᱨᱮᱱᱟᱜ? ᱵᱟᱸᱠᱩᱲᱟ ᱡᱮᱞᱟ ᱨᱮᱱᱟᱜ ᱜᱮ᱾ ᱟᱫᱚ ᱜᱟᱹᱲᱩᱨᱵᱟᱥᱟ ᱨᱮ ᱡᱟᱱᱟᱢ ᱦᱩᱭᱮᱱ ᱛᱟᱭᱚᱢ, ᱤᱱᱟᱹ ᱛᱟᱭᱚᱢ ᱟᱢᱟᱜ ᱚᱞᱚᱜ ᱯᱟᱲᱦᱟᱣ ᱥᱮᱪᱮᱫ ᱠᱚ? ᱚᱞᱚᱜ ᱯᱟᱲᱦᱟᱣ ᱫᱚ ᱚᱸᱰᱮ ᱟᱛᱳ ᱨᱮᱫᱚ ᱯᱨᱟᱭᱢᱟᱨᱤ ᱥᱠᱩᱞ ᱨᱮ 4 ᱫᱷᱟᱹᱵᱤᱡ, ᱛᱟᱨᱯᱚᱨᱮ ᱚᱱᱟ ᱵᱤᱵᱷᱤᱱᱱᱚ ᱡᱟᱭᱜᱟ ᱨᱮ ᱦᱳᱥᱴᱮᱞ ᱨᱮ ᱛᱟᱦᱮᱸ ᱠᱟᱛᱮ ᱜᱮ ᱩᱪᱪᱚ ᱢᱟᱫᱽᱫᱷᱚᱢᱤᱠ ᱫᱷᱟᱹᱵᱤᱡ ᱜᱮ ᱞᱟᱦᱟ ᱦᱩᱭ ᱞᱮᱱᱟ᱾ ᱚᱠᱟ ᱠᱷᱚᱱᱮᱢ ᱚᱞ ᱞᱮᱫᱟ? ᱢᱟᱫᱽᱫᱷᱚᱢᱤᱠ ᱫᱚ ᱩᱸᱫᱟ ᱵᱞᱚᱠ ᱨᱮᱱᱟᱜ ᱪᱤᱸᱜᱟᱱᱤ ᱦᱟᱭ ᱥᱠᱩᱞ, ᱚᱸᱰᱮ ᱦᱳᱥᱴᱮᱞ ᱛᱟᱦᱮᱸ ᱦᱩᱭ ᱞᱮᱱᱟ᱾ ᱩᱱᱤ ᱦᱮᱰᱢᱟᱥᱴᱟᱨ ᱟᱭᱟᱜ ᱤᱭᱟᱹ ᱛᱮᱜᱮ ᱦᱳᱥᱴᱮᱞ ᱨᱮ ᱫᱚᱦᱚ ᱞᱤᱫᱤᱧᱟ ᱯᱷᱨᱤ ᱛᱮ᱾ ᱟᱪᱪᱷᱟ᱾ ᱟᱨ ᱛᱟᱨᱯᱚᱨᱮ ᱚᱸᱰᱮ ᱢᱤᱫᱴᱮᱱ ᱯᱮᱲᱟ ᱚᱲᱟᱜ ᱠᱷᱚᱱ ᱡᱷᱟᱴᱤᱯᱟᱲᱤ ᱦᱟᱭ ᱥᱠᱩᱞ ᱨᱮ HS, ᱩᱪᱪᱚ ᱢᱟᱫᱽᱫᱷᱚᱢᱤᱠ᱾ ᱟᱢᱟᱜ ᱱᱚᱜᱼᱚ ᱱᱚᱣᱟ ᱥᱟᱶᱦᱮᱫ ᱪᱟᱨᱪᱟ ᱟᱨ ᱵᱟᱝᱠᱷᱟᱱ ᱚᱞ ᱵᱤᱞ ᱠᱚᱨᱮᱱᱟᱜ ᱠᱟᱹᱢᱤ ᱫᱚ ᱱᱚᱜᱼᱚ ᱱᱚᱣᱟ ᱥᱮᱫ ᱪᱮᱫ ᱞᱮᱠᱟᱨᱮᱢ ᱚᱨ ᱞᱮᱱᱟ? ᱟᱛᱳ ᱨᱮᱫᱚ ᱜᱟᱭᱟᱱ ᱠᱚᱨᱟᱣ ᱨᱮᱱᱟᱜ ᱢᱤᱫᱴᱮᱱ ᱤᱭᱟᱹ ᱦᱮᱡ ᱮᱱᱟ, ᱩᱫᱽᱜᱟᱹᱣ᱾ ᱟᱫᱚ ᱜᱟᱭᱟᱱ ᱵᱳᱭ ᱚᱠᱟᱨᱮᱢ ᱧᱟᱢᱟ, ᱱᱚᱜᱼᱚ ᱱᱚᱝᱠᱟ᱾ ᱟᱨ ᱵᱤᱵᱷᱤᱱᱱᱚ ᱮᱴᱟᱜ ᱚᱱᱚᱞᱤᱭᱟᱹ ᱠᱚᱣᱟᱜ ᱢᱤᱫ ᱵᱟᱨ ᱞᱮ ᱠᱚᱨᱟᱣ ᱠᱮᱫᱟ᱾ ᱟᱫᱚ ᱜᱟᱭᱟᱱ ᱚᱞᱤᱧ ᱫᱷᱩᱨᱟᱹᱣ ᱮᱱᱟ᱾ ᱟᱪᱪᱷᱟ᱾ ᱚᱱᱟ ᱫᱚ ᱨᱮᱰᱤᱭᱳ ᱨᱮᱦᱚᱸ ᱦᱩᱭ ᱵᱟᱲᱟ ᱟᱠᱟᱱᱟ, ᱩᱞᱜᱩᱞᱟᱹᱱ, ᱵᱤᱨᱥᱟ ᱢᱩᱱᱰᱟ ᱡᱤᱭᱚᱱ ᱟᱛᱮ᱾ ᱚᱱᱟ ᱫᱚ ᱚᱱᱟ 91-92 ᱥᱟᱞ ᱨᱮ ᱢᱚᱱᱮ ᱦᱚᱭ ᱩᱪᱷᱟᱹᱱ ᱞᱮᱱᱟ ᱵᱟᱨ ᱫᱷᱟᱣ᱾ ᱟᱨ ᱚᱱᱠᱟ ᱜᱮ ᱠᱟᱹᱴᱤᱡ ᱱᱟᱴᱚᱠ ᱯᱟᱸᱪ ᱪᱷᱚᱴᱤ ᱚᱞ ᱢᱮᱱᱟᱜᱼᱟ᱾ ᱟᱨ ᱛᱟᱨᱯᱚᱨᱮ ᱦᱟᱸᱜ ᱟᱨᱚ ᱜᱟᱭᱟᱱ ᱫᱚᱞ ᱞᱮ ᱠᱚᱨᱟᱣ ᱠᱮᱫᱟ᱾ ᱩᱱ ᱫᱚ ᱚᱱᱟ ᱜᱟᱭᱟᱱ ᱫᱚᱞ ᱨᱮᱱᱟᱜ ᱞᱟᱹᱠᱛᱤ ᱛᱮ ᱟᱫᱚ ᱚᱞ ᱵᱤᱞ ᱨᱮᱱᱟᱜ, ᱜᱟᱭᱟᱱ ᱚᱞ ᱜᱮ ᱵᱮᱥᱤᱧ ᱠᱩᱥᱤᱭᱟᱫᱟ ᱟᱨ ᱚᱱᱛᱮ ᱜᱮ ᱯᱟᱹᱨᱠᱟᱹᱣ ᱪᱟᱞᱟᱣ ᱦᱩᱭ ᱞᱮᱱᱟ᱾ ᱟᱫᱚ ᱱᱚᱜᱼᱚᱭ ᱡᱟᱦᱟᱸᱢ ᱞᱟᱹᱭᱮᱫᱼᱟ ᱡᱮ ᱟᱢᱟᱜ ᱜᱟᱭᱟᱱ ᱚᱞ ᱥᱮᱱ ᱵᱟᱹᱲᱛᱤᱢ ᱞᱟᱣᱮᱨ ᱮᱱᱟ᱾ ᱦᱮᱸ᱾ ᱟᱫᱚ ᱜᱟᱭᱟᱱ ᱚᱞ ᱛᱟᱞᱟ ᱛᱮᱜᱮ ᱟᱢᱟᱜ ᱚᱞ ᱵᱮᱞ ᱮᱦᱚᱵ ᱥᱮ ᱢᱟᱲᱟᱝ ᱥᱮᱱ ᱫᱚ ᱮᱴᱟᱜ ᱡᱟᱦᱟᱱᱟᱜ ᱮᱢ ᱚᱞᱮᱫ ᱛᱟᱦᱮᱸᱫ? ᱢᱟᱲᱟᱝ ᱥᱮᱫ ᱫᱚ ᱚᱱᱚᱬᱦᱮ ᱠᱚ ᱚᱞ ᱵᱟᱲᱟ ᱦᱩᱭᱩᱜ ᱠᱟᱱ ᱛᱟᱦᱮᱸ ᱠᱟᱱᱟ᱾ ᱛᱟᱨᱯᱚᱨᱮ ᱚᱱᱮ ᱜᱟᱭᱟᱱ ᱜᱮ, ᱜᱟᱭᱟᱱ ᱜᱮ ᱵᱮᱥᱤ ᱠᱟᱛᱮ ᱢᱚᱱᱮᱨᱮ ᱤᱭᱟᱹ ᱦᱩᱭᱱᱟ᱾ ᱪᱮᱫᱟᱜ ᱩᱱ ᱫᱚ ᱢᱟᱱᱮ ᱜᱟᱭᱟᱱ ᱨᱮᱱᱟᱜ ᱪᱟᱨᱪᱟ ᱟᱹᱰᱤ ᱵᱟᱹᱲᱛᱤ ᱛᱟᱦᱮᱸ ᱠᱟᱱᱛᱮ ᱱᱚᱝᱠᱟ ᱦᱩᱭ ᱞᱮᱱᱟ? ᱜᱟᱭᱟᱱ ᱨᱮᱱᱟᱜ ᱵᱤᱥᱟᱞ ᱪᱚᱨᱪᱟ ᱛᱟᱦᱮᱸ ᱠᱟᱱᱟ, ᱮᱵᱚᱝ ᱯᱨᱚᱛᱤ ᱵᱚᱪᱷᱚᱨ ᱚᱱᱟ ᱡᱟᱦᱟᱸ ᱥᱚᱨᱠᱟᱨ ᱠᱷᱚᱱ ᱦᱟᱸᱰᱮ ᱱᱟᱰᱮ ᱜᱟᱭᱟᱱ ᱠᱚᱢᱯᱤᱴᱤᱥᱚᱱ ᱚᱫᱷᱤᱠᱟᱝᱥᱚ ᱟᱛᱳ ᱨᱮ ᱦᱩᱭᱩᱜ ᱠᱟᱱ ᱛᱟᱦᱮᱸᱫ᱾ ᱟᱫᱚ ᱜᱟᱭᱟᱱ ᱵᱳᱭ ᱜᱮ ᱵᱟᱠᱚ ᱧᱟᱢᱮᱫ ᱛᱟᱦᱮᱸᱫ, ᱚᱲᱟᱜ ᱠᱚ ᱦᱤᱡᱩᱜ ᱠᱟᱱ ᱛᱟᱦᱮᱸᱫ ᱜᱚᱢᱠᱮ ᱢᱤᱫᱴᱮᱱ᱾ ᱱᱚᱜᱼᱚ ᱱᱚᱣᱟ ᱦᱚᱛᱮᱡ ᱛᱮ ᱚᱱᱟ ᱚᱞ ᱨᱮᱱᱟᱜ ᱵᱮᱥᱤ ᱪᱟᱦᱤᱫᱟ ᱦᱩᱭᱱᱟ᱾ ᱢᱤᱫ ᱥᱚᱢᱚᱭ ᱟᱛᱳ ᱟᱛᱳ ᱯᱨᱟᱭ ᱜᱟᱭᱟᱱ ᱫᱚᱞ ᱛᱟᱦᱮᱸ ᱠᱟᱱᱟ, ᱱᱤᱛᱚᱜ ᱫᱚ ᱟᱫᱚ ᱵᱟᱹᱱᱩᱜ ᱠᱚᱣᱟ᱾ ᱟᱢᱟᱜ ᱦᱚᱸ ᱜᱟᱭᱟᱱ ᱫᱚᱞ ᱛᱟᱦᱮᱸ ᱠᱟᱱᱟ? ᱦᱮᱸ, ᱜᱟᱭᱟᱱ ᱫᱚᱞ ᱞᱟᱦᱟᱱᱛᱤ ᱚᱯᱮᱨᱟ ᱛᱟᱦᱮᱸ ᱠᱟᱱᱟ, 15 ᱵᱚᱪᱷᱚᱨ ᱞᱮ ᱪᱟᱞᱟᱣ ᱞᱮᱫᱟ᱾ ᱩᱱ ᱥᱚᱢᱚᱭ ᱜᱮ ᱚᱱᱟ ᱞᱟᱹᱴᱩ ᱵᱳᱭ ᱠᱚᱫᱚ ᱚᱞ ᱦᱩᱭ ᱠᱟᱱᱟ᱾ ᱟᱪᱪᱷᱟ, ᱞᱟᱦᱟᱱᱛᱤ ᱚᱯᱮᱨᱟ ᱡᱟᱦᱟᱸᱢ ᱞᱟᱹᱭ ᱠᱮᱫ, ᱞᱟᱦᱟᱱᱛᱤ ᱚᱯᱮᱨᱟ ᱫᱚ ᱪᱮᱫ ᱞᱮᱠᱟ, ᱵᱮᱵᱥᱟᱭᱤᱠ? ᱦᱮᱸ, ᱵᱟᱭᱨᱮ ᱯᱮᱥᱟᱫᱟᱨᱤ ᱞᱮᱠᱟᱛᱮᱞᱮ ᱠᱚᱨᱟᱣᱮᱫ ᱛᱟᱦᱮᱸ ᱠᱟᱱ ᱜᱮᱭᱟ᱾ ᱯᱮᱥᱟᱫᱟᱨᱤ ᱦᱤᱥᱟᱹᱵ ᱛᱮ ᱜᱟᱭᱟᱱ ᱠᱚᱯᱮ ᱩᱫᱩᱜ ᱥᱚᱫᱚᱨᱮᱫ ᱛᱟᱦᱮᱱᱟ᱾ ᱟᱯᱮᱭᱟᱜ ᱜᱟᱭᱟᱱ ᱠᱚᱨᱮ ᱪᱮᱫ ᱞᱮᱠᱟᱱᱟᱜ ᱥᱟᱛᱟᱢ ᱠᱚ, ᱪᱮᱫ ᱞᱮᱠᱟᱱᱟᱜ ᱤᱥᱩ ᱠᱚ ᱵᱟᱹᱲᱛᱤ ᱛᱟᱦᱮᱸ ᱠᱟᱱᱟ? ᱥᱟᱢᱟᱡᱤᱠ ᱜᱮ ᱡᱚᱛᱚ᱾ ᱡᱮᱢᱚᱱ ᱱᱚᱣᱟ ᱠᱟᱸᱥᱟᱭᱮᱱᱟ ᱫᱩᱞᱟᱹᱲ ᱫᱚ ᱵᱚᱴᱮ ᱠᱷᱚᱱ, ᱱᱚᱣᱟ ᱫᱚ ᱜᱷᱚᱨᱳᱣᱟ ᱥᱟᱢᱟᱡᱤᱠ, ᱥᱟᱝᱥᱟᱨᱤᱠ, ᱱᱚᱜᱼᱚ ᱱᱚᱝᱠᱟ᱾ ᱚᱱᱟ ᱠᱚ ᱤᱫᱤ ᱠᱟᱛᱮ ᱜᱮ, ᱡᱚᱛᱚ ᱵᱳᱭ ᱜᱮ ᱚᱱᱟ ᱥᱚᱢᱟᱡᱽ ᱤᱫᱤ ᱠᱟᱛᱮ ᱜᱮ᱾ ᱟᱨ ᱵᱤᱵᱷᱤᱱᱱᱚ ᱤᱥᱩ ᱟᱛᱮ ᱚᱞ ᱦᱩᱭ ᱠᱟᱱᱟ, ᱡᱮᱢᱚᱱ ᱡᱚᱠᱷᱚᱱ ᱥᱟᱠᱠᱷᱚᱨᱚᱛᱟ ᱯᱨᱳᱜᱨᱟᱢ ᱪᱟᱞᱟᱜ ᱠᱟᱱ ᱛᱟᱦᱮᱸᱱ, ᱚᱱᱟ ᱢᱩᱨᱩᱠ ᱤᱫᱤ ᱠᱟᱛᱮ, ᱢᱩᱨᱩᱠ ᱢᱟᱵᱚᱱ ᱥᱟᱦᱟᱭ, ᱚᱱᱟ ᱱᱟᱴᱚᱠ ᱨᱟᱡᱽᱡᱚ ᱥᱛᱚᱨ ᱫᱷᱟᱹᱵᱤᱡ ᱦᱚᱭᱛᱳ ᱦᱮᱡ ᱞᱮᱱᱟ ᱠᱟᱱᱟ, ᱵᱚᱦᱚᱨᱚᱢᱯᱩᱨ ᱥᱮᱫ ᱨᱮᱱᱟᱜ ᱢᱤᱫᱴᱮᱱ ᱫᱚᱞ, ᱠᱟᱹᱭ ᱨᱮᱱᱟᱜ ᱠᱩᱲᱟᱹᱭ ᱦᱚᱸ, ᱚᱱᱠᱟ ᱢᱚᱴᱟᱢᱩᱴᱤ ᱚᱱᱟ ᱠᱚ ᱱᱟᱴᱚᱠ ᱵᱷᱟᱹᱜᱤ ᱨᱟᱠᱟᱵ ᱞᱮᱱᱟ ᱜᱚᱴᱟ ᱜᱮ᱾ ᱢᱟᱱᱮ ᱦᱩᱰᱤᱧ ᱜᱟᱭᱟᱱ ᱡᱟᱦᱟᱸ ᱢᱟ ᱚᱱᱟ ᱦᱩᱰᱤᱧ ᱜᱟᱭᱟᱱ ᱠᱟᱱᱟ ᱚᱱᱟ ᱠᱚᱫᱚ᱾ ᱚᱯᱮᱨᱟ ᱨᱮᱦᱚᱸᱢ ᱠᱟᱹᱢᱤ ᱟᱠᱟᱫᱼᱟ, ᱱᱤᱡᱮ ᱦᱚᱸᱢ ᱱᱤᱡᱮ ᱦᱚᱸᱧ ᱚᱵᱷᱤᱱᱚᱭ ᱟᱠᱟᱫᱼᱟ, ᱚᱞ ᱟᱠᱟᱫ ᱟᱢ, ᱜᱟᱭᱟᱱᱮᱢ ᱥᱟᱯᱲᱟᱣ ᱟᱠᱟᱫᱼᱟ᱾ ᱩᱱᱦᱚᱸ ᱜᱟᱭᱟᱱ ᱧᱮᱧᱮᱞᱤᱭᱟᱹ ᱠᱚ ᱟᱫᱷᱩᱱᱤᱠᱚᱛᱟ ᱠᱚ ᱠᱷᱚᱡᱚᱜ ᱠᱟᱱᱟ᱾ ᱠᱷᱚᱡᱚᱜ ᱠᱟᱱᱟ, ᱦᱮᱸ᱾ ᱢᱮᱱᱢᱟ ᱱᱟᱦᱟᱜ ᱞᱮᱠᱟᱛᱮ ᱜᱟᱭᱟᱱ ᱥᱟᱯᱲᱟᱜ ᱢᱟ, 80 ᱫᱚᱥᱚᱠ ᱨᱮᱦᱚᱸ᱾ ᱦᱮᱸ, ᱴᱷᱤᱠ, ᱴᱷᱤᱠ᱾ ᱟᱨ ᱱᱤᱛᱚᱜ ᱦᱚᱸ ᱤᱱᱠᱟᱹ ᱜᱮ ᱵᱟᱝᱢᱟ ᱜᱟᱭᱟᱱ ᱡᱟᱦᱟᱸᱭ ᱠᱚ ᱥᱟᱯᱲᱟᱣᱮᱫ, ᱩᱱᱠᱩᱣᱟᱜ ᱢᱮᱱ ᱫᱚ ᱡᱮ ᱱᱤᱛᱚᱜ ᱨᱮᱱ ᱫᱚᱨᱥᱚᱠ, ᱱᱤᱛᱚᱜ ᱨᱮᱱ ᱧᱮᱧᱮᱞᱤᱭᱟᱹ ᱠᱚ ᱱᱟᱦᱟᱜᱟᱜ ᱠᱚ ᱠᱷᱚᱡᱚᱜ ᱠᱟᱱᱟ᱾ ᱴᱷᱤᱠ᱾ ᱟᱫᱚ ᱚᱱᱮ ᱩᱱ ᱚᱠᱛᱚ ᱨᱮᱱᱟᱜ ᱜᱟᱭᱟᱱ ᱥᱟᱯᱲᱟᱣ ᱟᱨ ᱱᱤᱛᱚᱜᱟᱜ ᱜᱟᱭᱟᱱ ᱥᱟᱯᱲᱟᱣ ᱨᱮ ᱪᱮᱫ ᱞᱮᱠᱟᱱᱟᱜ ᱵᱚᱱᱚᱫᱚᱞ ᱠᱚᱢ ᱧᱮᱞ ᱮᱫᱟ, ᱯᱷᱟᱨᱟᱠ ᱠᱚ? ᱟᱹᱰᱤ ᱯᱷᱟᱨᱟᱠ, ᱢᱟᱱᱮ ᱩᱱᱨᱮᱱ ᱫᱚᱨᱥᱚᱠ, ᱢᱟᱱᱮ ᱢᱤᱫ ᱫᱩᱲᱩᱵ ᱨᱮᱜᱮ ᱜᱚᱴᱟ ᱧᱤᱫᱟᱹ, ᱢᱟᱱᱮ ᱱᱩᱱᱟᱹᱜ ᱤᱭᱟᱹ ᱠᱟᱛᱮ, ᱮᱵᱚᱝ ᱚᱱᱟ ᱜᱟᱭᱟᱱ ᱪᱚᱞᱟᱠᱟᱞᱤᱱ ᱩᱱᱠᱩᱣᱟᱜ ᱢᱤᱫᱴᱮᱱ ᱡᱟᱦᱟᱸ ᱤᱭᱟᱹ, ᱮᱠᱥᱮᱱ ᱨᱤᱭᱮᱠᱥᱮᱱ, ᱢᱟᱱᱮ ᱵᱮᱠᱯᱷᱤᱴ ᱞᱮᱠᱟ, ᱩᱱ ᱨᱮᱜᱮ ᱦᱚᱸ ᱧᱟᱢ ᱞᱮᱱᱟ᱾ ᱟᱨ ᱡᱮ ᱦᱤᱞᱳᱜ ᱜᱟᱭᱟᱱ ᱚᱸᱰᱮ ᱩᱫᱩᱜ ᱦᱩᱭ ᱞᱮᱱᱟ, ᱚᱱᱟ ᱵᱟᱨ ᱯᱮ ᱫᱤᱱ ᱯᱩᱠᱷᱨᱤ ᱜᱷᱟᱴ, ᱰᱟᱹᱰᱤ ᱜᱷᱟᱴ ᱥᱮ ᱠᱩᱞᱦᱤ ᱨᱮ ᱫᱩᱲᱩᱵ, ᱮᱢᱱᱤ ᱧᱟᱯᱟᱢ, ᱚᱱᱟ ᱜᱟᱭᱟᱱ ᱤᱫᱤ ᱠᱟᱛᱮ ᱜᱮ ᱪᱚᱨᱪᱟᱜ ᱠᱟᱱ ᱛᱟᱦᱮᱸ ᱠᱟᱱᱟ᱾ ᱟᱨ ᱱᱮᱛᱟᱨ ᱨᱮᱱᱟᱜ ᱜᱟᱭᱟᱱ ᱫᱚ ᱚᱱᱟ ᱥᱤᱱᱮᱢᱟ ᱪᱷᱚᱠ ᱦᱩᱭ ᱠᱟᱱᱟ, ᱟᱨ ᱚᱱᱟ ᱮᱱᱮᱡ ᱥᱮᱨᱮᱧ ᱵᱷᱟᱹᱜᱤ ᱱᱚᱝᱠᱟ ᱠᱚ ᱮᱱᱮᱡ ᱢᱟ, ᱦᱟᱱᱠᱟ ᱠᱚ ᱮᱱᱮᱡ ᱢᱟ, ᱱᱚᱝᱠᱟ ᱠᱟᱛᱮ ᱢᱤᱫᱴᱮᱱ ᱜᱟᱭᱟᱱ ᱨᱮᱱᱟᱜ ᱟᱫᱚᱨᱥᱚ ᱚᱠᱟ ᱥᱮᱫ ᱪᱚᱝ ᱟᱫᱚᱜ ᱠᱟᱱ ᱞᱮᱠᱟ ᱟᱹᱭᱠᱟᱹᱜ ᱠᱟᱱᱟ᱾ ᱟᱫᱚ ᱟᱯᱮ ᱴᱷᱮᱱ ᱦᱚᱸ ᱛᱚ ᱢᱤᱫᱴᱮᱱ ᱪᱮᱞᱮᱧᱡᱽ ᱛᱟᱦᱮᱸ ᱠᱟᱱᱟ ᱡᱮ ᱢᱤᱫᱴᱮᱱ ᱵᱮᱵᱽᱥᱟ ᱨᱮᱱᱟᱜ ᱠᱟᱛᱷᱟ ᱦᱚᱸ ᱫᱤᱥᱟᱹᱭ ᱦᱩᱭᱩᱜᱼᱟ, ᱦᱮᱸ, ᱦᱮᱸ, ᱦᱮᱸ᱾ ᱟᱨ ᱜᱟᱭᱟᱱ ᱨᱮᱱᱟᱜ ᱡᱟᱦᱟᱸ ᱡᱚᱥ, ᱚᱱᱟ ᱤᱱᱟᱹ ᱦᱚᱸ ᱫᱤᱥᱟᱹᱭ ᱦᱩᱭᱩᱜᱼᱟ᱾ ᱱᱚᱣᱟ ᱵᱟᱱᱟᱨ ᱢᱩᱫᱽᱨᱮ ᱪᱮᱫ ᱞᱮᱠᱟᱛᱮ ᱵᱮᱞᱮᱱᱥ ᱯᱮ ᱫᱚᱦᱚᱭᱮᱫ ᱛᱟᱦᱮᱸᱫ? ᱵᱟᱝ, ᱚᱱᱟ ᱵᱮᱵᱽᱥᱟ ᱠᱟᱛᱷᱟ ᱪᱤᱱᱛᱟᱹ ᱛᱮᱜᱮ ᱚᱱᱟ ᱫᱚ ᱚᱱᱟ ᱡᱟᱭᱜᱟ ᱨᱮ ᱯᱳᱸᱣᱪᱷᱟᱣ ᱮᱱᱟ᱾ ᱡᱟᱦᱟᱸᱭ ᱫᱚ ᱵᱮᱵᱽᱥᱟᱭᱤᱠ ᱫᱚᱞ, ᱩᱱᱠᱩ ᱫᱚ ᱚᱱᱟ ᱨᱟᱫᱟ ᱨᱮ ᱚᱱᱟ ᱚᱠᱟ ᱞᱮᱠᱟᱛᱮ, ᱢᱟᱱᱮ, ᱵᱮᱥᱤ ᱥᱴᱮᱡᱽ ᱧᱟᱢᱚᱜᱼᱟ, ᱫᱚᱨᱥᱚᱠᱟᱜ ᱢᱚᱱ ᱡᱚᱭ ᱦᱩᱭᱩᱜᱼᱟ, ᱚᱱᱠᱟ ᱞᱮᱠᱟᱛᱮ ᱩᱱᱠᱩ ᱠᱚ ᱥᱟᱯᱲᱟᱣ ᱠᱮᱫᱟ᱾ ᱟᱨ ᱟᱞᱮ ᱠᱚ ᱠᱤᱪᱷᱩ ᱫᱚᱞ ᱛᱟᱦᱮᱸ ᱠᱟᱱᱟ, ᱟᱞᱮ ᱫᱚ ᱟᱫᱚᱨᱥᱚ ᱥᱚᱢᱟᱡᱽ ᱨᱮᱱᱟᱜ, ᱢᱟᱱᱮ, ᱚᱱᱟ ᱯᱨᱚᱛᱤᱡᱳᱜᱤᱛᱟ ᱨᱮ ᱟᱞᱮ ᱠᱚᱫᱚ ᱵᱟᱞᱮ ᱫᱟᱲᱮᱭᱟᱫᱟ᱾ ᱚᱱᱟ ᱟᱞᱮᱭᱟᱜ ᱢᱚᱱᱮ ᱡᱤᱣᱤ, ᱟᱞᱮᱭᱟᱜ ᱟᱫᱚᱨᱥᱚ ᱚᱱᱟ ᱨᱩᱪᱤ ᱨᱮ ᱵᱟᱝ ᱥᱮᱴᱮᱨ ᱞᱮᱱᱟ, ᱵᱟᱝ ᱠᱩᱥᱤ ᱞᱮᱱᱟ, ᱡᱟᱨ ᱯᱷᱚᱞᱮ ᱟᱫᱚ ᱵᱚᱱᱫᱚ ᱠᱮᱫᱟᱞᱮ᱾ ᱟᱢᱟᱜ ᱪᱮᱫ ᱢᱚᱱᱮ ᱦᱩᱭᱩᱜ ᱠᱟᱱ ᱛᱟᱦᱮᱸᱫ ᱩᱱ ᱟᱨ ᱱᱤᱛᱚᱜ ᱪᱮᱫ ᱢᱚᱱᱮ ᱦᱩᱭᱩᱜ ᱠᱟᱱᱟ ᱡᱮ ᱟᱫᱚᱨᱥᱚ ᱟᱛᱮ ᱦᱚᱸ ᱢᱤᱫᱴᱮᱱ ᱜᱟᱭᱟᱱ ᱫᱚᱞᱮ ᱞᱟᱦᱟ ᱤᱫᱤ ᱫᱟᱲᱮᱭᱟᱜᱼᱟ, ᱵᱮᱵᱽᱥᱟ ᱨᱮ ᱴᱤᱠᱟᱹᱣ ᱫᱟᱲᱮᱭᱟᱜᱼᱟ? ᱵᱮᱵᱽᱥᱟ ᱦᱚᱛᱮᱡ ᱛᱮᱜᱮ ᱚᱱᱟ ᱫᱚ ᱟᱫᱚᱨᱥᱚ ᱫᱚ ᱟᱫᱚᱜ ᱠᱟᱱᱟ ᱛᱚ᱾ ᱟᱨ ᱵᱟᱠᱷᱟᱡ ᱚᱱᱟ ᱟᱫᱚᱨᱥᱚ ᱫᱚᱦᱚ ᱤᱫᱤ ᱞᱮᱠᱷᱟᱱ ᱥᱚᱢᱟᱡᱽ ᱨᱮᱱᱟᱜ ᱟᱹᱰᱤ ᱩᱯᱚᱠᱟᱨ ᱦᱩᱭ ᱠᱚᱜᱼᱟ, ᱟᱹᱰᱤ ᱞᱟᱦᱟᱱᱛᱤ ᱦᱩᱭ ᱠᱚᱜᱼᱟ᱾ ᱢᱤᱫᱴᱮᱱ ᱱᱤᱡᱮᱨ ᱢᱚᱫᱽᱫᱷᱮ ᱚᱱᱟ ᱜᱟᱭᱟᱱ ᱨᱮ ᱡᱟᱦᱟᱸ ᱥᱤᱠᱷᱱᱟᱹᱛ ᱧᱟᱢ ᱮᱱᱟ, ᱚᱱᱟ ᱥᱤᱠᱷᱱᱟᱹᱛ ᱡᱩᱫᱤ ᱪᱚᱨᱪᱟ ᱦᱩᱭᱩᱜᱼᱟ, ᱛᱟᱦᱞᱮ ᱚᱱᱟ ᱜᱮᱛᱚ ᱚᱱᱚᱞᱤᱭᱟᱹ ᱥᱟᱦᱚᱠᱟᱨᱤ ᱥᱮ ᱩᱫᱩᱜ ᱨᱮᱱᱟᱜ ᱦᱚᱸ᱾ ᱠᱤᱱᱛᱩ ᱚᱱᱟ ᱚᱱᱮ ᱡᱮ ᱡᱚᱠᱷᱚᱱ ᱜᱮ ᱵᱮᱵᱽᱥᱟᱭ ᱦᱩᱭᱩᱜ ᱠᱟᱱᱟ, ᱩᱱ ᱫᱚ ᱚᱱᱟ ᱞᱮᱠᱟᱛᱮ ᱪᱟᱞᱟᱜ ᱠᱟᱱᱟ᱾ ᱟᱫᱚ ᱯᱮᱥᱟᱫᱟᱨᱤ ᱫᱚᱞᱟᱜ ᱦᱚᱸ ᱛᱚ ᱢᱤᱫᱴᱮᱱ ᱢᱤᱱᱤᱢᱟᱢ ᱢᱤᱫᱴᱮᱱ ᱱᱤᱛᱤ ᱛᱚ ᱛᱟᱦᱮᱱ ᱞᱟᱹᱠ ᱠᱟᱱᱟ, ᱥᱮ ᱪᱮᱫ ᱞᱮᱠᱟᱢ ᱢᱚᱱᱮᱭᱟ? ᱥᱮ ᱛᱚ ᱱᱤᱛᱤ ᱞᱟᱹᱠ ᱠᱟᱱᱟ᱾ ᱟᱫᱚ ᱡᱟᱦᱟᱸᱭ ᱡᱮᱢᱚᱱ ᱡᱮ ᱡᱟᱦᱟᱸ ᱞᱮᱠᱟ ᱠᱟᱛᱮ ᱯᱚᱭᱥᱟ ᱵᱚᱱ ᱨᱳᱡᱽᱜᱟᱨᱟ, ᱚᱠᱚᱭᱟᱜ ᱚᱯᱮᱨᱟ ᱱᱤᱛᱤ ᱫᱚ ᱵᱷᱟᱹᱜᱤ ᱵᱚᱱ ᱩᱫᱩᱜᱟ, ᱟᱫᱚᱨᱥᱚ ᱵᱚᱱ ᱥᱟᱵ ᱨᱟᱠᱟᱵᱟ, ᱱᱤᱭᱟᱹ ᱜᱮ᱾ ᱟᱪᱪᱷᱟ, ᱟᱨ ᱱᱤᱛ ᱦᱟᱹᱵᱤᱡ ᱛᱮ ᱢᱟᱨᱟᱝ ᱜᱟᱭᱟᱱ, ᱞᱟᱹᱴᱩ ᱜᱟᱭᱟᱱ ᱛᱤᱱᱟᱹᱜ ᱜᱟᱱ ᱮᱢ ᱚᱞ ᱟᱠᱟᱫ ᱛᱟᱦᱮᱸᱫ? ᱞᱟᱹᱴᱩ ᱜᱟᱭᱟᱱ ᱫᱚ ᱪᱷᱚ ᱥᱟᱛᱴᱤ ᱢᱮᱱᱟᱜᱼᱟ᱾ ᱢᱤᱫᱴᱮᱱ ᱫᱚ ᱠᱟᱥᱟᱭᱮᱱᱟ ᱫᱩᱞᱟᱹᱲ ᱫᱚ ᱵᱚᱴᱮ ᱠᱷᱚᱱ, ᱚᱱᱟ ᱫᱚ ᱚᱞᱪᱤᱠᱤ ᱛᱮ ᱯᱨᱤᱱᱴ ᱟᱣᱩᱴ ᱦᱩᱭ ᱠᱟᱱᱟ᱾ ᱟᱨᱚ ᱢᱤᱫᱴᱮᱱ ᱯᱨᱤᱱᱴᱚᱜ ᱠᱟᱱᱟ ᱠᱤᱭᱮ ᱵᱟᱦᱟᱨᱮ ᱠᱟᱨᱤ ᱱᱟᱜᱤᱱ᱾ ᱡᱚᱠᱷᱚᱱ ᱚᱯᱮᱨᱟ ᱪᱟᱹᱞᱩᱜ ᱠᱟᱱ ᱛᱟᱦᱮᱸᱫ, ᱩᱱ ᱥᱚᱢᱚᱭ ᱵᱟᱝ ᱯᱨᱤᱱᱴ ᱠᱟᱱᱟ, ᱱᱮᱛᱟᱨ ᱜᱮ ᱪᱷᱟᱯᱟ ᱥᱚᱫᱚᱨ ᱨᱮᱱᱟᱜ ᱤᱧ ᱪᱮᱥᱴᱟᱭᱮᱫᱟ᱾ ᱟᱨ ᱞᱚ ᱵᱤᱨ ᱞᱚᱜ ᱠᱟᱱ ᱦᱚᱸ ᱛᱟᱦᱮᱸ ᱠᱟᱱᱟ᱾ ᱟᱪᱪᱷᱟ, ᱱᱚᱜᱼᱚᱭ, ᱚᱱᱠᱟ ᱟᱭᱢᱟ ᱛᱟᱦᱮᱸ ᱠᱟᱱᱟ᱾ ᱱᱤᱭᱟᱹ ᱫᱚ ᱜᱟᱭᱟᱱ ᱚᱞ ᱵᱤᱞ ᱨᱮᱱᱟᱜ ᱠᱟᱛᱷᱟᱢ ᱞᱟᱹᱭ ᱠᱮᱫᱟ᱾ ᱥᱚᱯᱚᱱ ᱠᱩᱢᱟᱨ ᱯᱚᱨᱟᱢᱟᱱᱤᱠ ᱱᱤᱭᱟᱹ ᱧᱩᱛᱩᱢ ᱞᱟᱹᱭ ᱞᱮᱠᱷᱟᱱ ᱜᱮ ᱞᱟᱦᱟᱱᱛᱤ ᱱᱤᱭᱟᱹ ᱯᱚᱛᱨᱤᱠᱟ ᱨᱮᱱᱟᱜ ᱠᱟᱛᱷᱟ ᱫᱚ ᱦᱮᱡ ᱜᱚᱫᱚᱜ ᱜᱮᱭᱟ᱾ ᱱᱤᱭᱟᱹ ᱯᱚᱛᱨᱤᱠᱟ ᱧᱩᱛᱩᱢ ᱛᱮ ᱚᱯᱮᱨᱟ ᱦᱚᱸᱢ ᱵᱮᱱᱟᱣ ᱞᱮᱫᱟ᱾ ᱟᱫᱚ ᱱᱚᱜᱼᱚ ᱱᱟ ᱡᱟᱦᱟᱸ ᱞᱟᱦᱟᱱᱛᱤ ᱯᱚᱛᱨᱤᱠᱟ ᱠᱷᱚᱵᱚᱨ ᱠᱟᱜᱚᱡᱽ, ᱱᱚᱜᱼᱚ ᱱᱚᱣᱟ ᱮᱛᱚᱦᱚᱵ ᱨᱮᱱᱟᱜ ᱠᱟᱛᱷᱟ ᱪᱮᱫ ᱞᱮᱠᱟᱨᱮ ᱢᱚᱱᱮᱨᱮ ᱦᱮᱡ ᱟᱫ ᱢᱮ ᱛᱟᱦᱮᱸᱫ? ᱱᱚᱣᱟ ᱯᱚᱛᱨᱤᱠᱟ ᱪᱟᱞᱟᱣ ᱤᱫᱤ ᱞᱟᱹᱜᱤᱫ ᱜᱮ ᱤᱧᱟᱹᱜ ᱩᱭᱦᱟᱹᱨ ᱛᱟᱦᱮᱸ ᱠᱟᱱᱟ ᱡᱮ ᱚᱯᱮᱨᱟ ᱠᱷᱚᱱ ᱡᱟᱦᱟᱸ ᱨᱳᱡᱽᱜᱟᱨ ᱦᱩᱭᱩᱜᱼᱟ, ᱚᱱᱟ ᱛᱮᱜᱮ ᱱᱚᱣᱟ ᱯᱚᱛᱨᱤᱠᱟ ᱦᱚᱸ ᱪᱟᱞᱟᱜᱼᱟ᱾ ᱟᱫᱚ ᱚᱱᱠᱟ ᱞᱮᱠᱟᱛᱮ ᱩᱱᱟᱹᱜ ᱫᱚ ᱵᱟᱝ ᱞᱟᱦᱟ ᱠᱟᱱᱟ, ᱠᱤᱪᱷᱩ ᱫᱚ ᱦᱩᱭ ᱞᱮᱱ ᱜᱮᱭᱟ᱾ ᱯᱚᱛᱨᱤᱠᱟ ᱦᱚᱸ ᱪᱟᱞᱟᱣ ᱞᱮᱱᱟ᱾ ᱩᱱ ᱫᱚ 1989 ᱥᱟᱞ ᱠᱷᱚᱱ ᱫᱚ ᱥᱟᱦᱤᱛᱛᱚ ᱯᱚᱛᱨᱤᱠᱟ ᱞᱮᱠᱟ ᱛᱟᱦᱮᱸ ᱠᱟᱱᱟ᱾ ᱛᱟᱨᱯᱚᱨᱮ 1990-91 ᱥᱟᱞ ᱯᱚᱨᱮ ᱡᱚᱠᱷᱚᱱ ᱯᱟᱹᱨᱥᱤ ᱟᱱᱫᱳᱞᱚᱱ ᱪᱟᱞᱟᱜ ᱠᱟᱱᱟ, ᱥᱟᱱᱛᱟᱞᱤ ᱵᱷᱟᱥᱟ ᱥᱤᱠᱨᱤᱛᱤ ᱨᱮᱱᱟᱜ ᱟᱱᱫᱳᱞᱚᱱ ᱪᱟᱞᱟᱜ ᱠᱟᱱᱟ, ᱩᱱ ᱥᱚᱢᱚᱭ ᱩᱭᱦᱟᱹᱨ ᱠᱤᱫᱟᱹᱧ ᱡᱮ ᱱᱩᱱᱟᱹᱜ ᱟᱱᱫᱳᱞᱚᱱ ᱪᱟᱞᱟᱜ ᱠᱟᱱᱟ, ᱠᱷᱚᱵᱚᱨ ᱠᱟᱜᱚᱡᱽ ᱨᱮᱱᱟᱜ ᱟᱹᱰᱤ ᱞᱟᱹᱠᱛᱤ ᱢᱮᱱᱟᱜᱼᱟ᱾ ᱦᱟᱸᱰᱮᱱᱟᱜ ᱠᱷᱚᱵᱚᱨ, ᱱᱚᱰᱮᱱᱟᱜ ᱠᱷᱚᱵᱚᱨ ᱮᱢ ᱠᱟᱛᱮ ᱫᱤᱥᱚᱢ ᱦᱚᱲ ᱴᱷᱮᱱ ᱢᱤᱫᱴᱮᱱ ᱟᱹᱨᱥᱤ ᱞᱮᱠᱟ ᱵᱚᱱ ᱥᱟᱵ ᱨᱟᱠᱟᱵᱟ᱾ ᱟᱫᱚ ᱚᱱᱟ ᱦᱚᱛᱮᱡ ᱛᱮᱜᱮ ᱢᱚᱴᱟᱢᱩᱴᱤ 95 ᱥᱟᱞ ᱠᱷᱚᱱ ᱠᱷᱚᱵᱚᱨ ᱠᱟᱜᱚᱡᱽ ᱞᱮᱠᱟᱛᱮᱧ ᱟᱹᱜᱩ ᱠᱮᱫᱟ᱾ 1998 ᱥᱟᱞ ᱨᱮ RNI certificate, registration ᱧᱟᱢ ᱮᱱᱟ ᱫᱤᱞᱞᱤ ᱠᱷᱚᱱ᱾ ᱟᱫᱚ ᱩᱱ ᱠᱷᱚᱱ ᱜᱮ ᱱᱚᱣᱟ ᱠᱷᱚᱵᱚᱨ ᱠᱟᱜᱚᱡᱽ ᱞᱮᱠᱟ ᱜᱮ ᱪᱟᱞᱟᱜ ᱠᱟᱱᱟ, 15 ᱫᱤᱱ ᱯᱚᱨ ᱯᱚᱨ ᱯᱟᱠᱠᱷᱤᱠ᱾ ᱱᱤᱛᱚᱜ ᱫᱚ ᱱᱚᱣᱟ ᱫᱚ ᱪᱟᱸᱫᱳ ᱨᱮ ᱵᱟᱨ ᱫᱷᱟᱣ ᱩᱪᱷᱟᱹᱱᱚᱜ ᱠᱟᱱᱟ᱾ ᱵᱟᱨ ᱫᱷᱟᱣ, ᱦᱮᱸ᱾ ᱮᱠᱫᱚᱢ ᱮᱛᱚᱦᱚᱵ ᱥᱮᱫ ᱱᱤᱭᱟᱹ ᱠᱟᱹᱢᱤ ᱨᱮ ᱚᱠᱚᱭ ᱠᱚᱠᱚ ᱜᱚᱲᱚᱣᱟᱫ ᱢᱮ ᱛᱟᱦᱮᱸᱫ? ᱜᱚᱲᱚ ᱫᱚ ᱟᱭᱢᱟ ᱜᱮ, ᱡᱚᱠᱷᱚᱱ ᱡᱮᱢᱚᱱ ᱠᱚ ᱦᱮᱡ ᱠᱟᱱᱟ, ᱵᱤᱵᱷᱤᱱᱱᱚ ᱚᱱᱚᱞᱤᱭᱟᱹ ᱠᱚ, ᱤᱭᱟᱹ ᱠᱚ ᱦᱮᱡ ᱞᱮᱱᱟ ᱠᱚ᱾ ᱛᱚ ᱮᱛᱚᱦᱚᱵ ᱠᱷᱚᱱ ᱢᱮᱱᱟᱜ ᱠᱚᱣᱟ ᱡᱮᱢᱚᱱ ᱯᱟᱧᱪᱮᱛ ᱵᱩᱨᱩ ᱥᱮᱫ ᱨᱮᱱ ᱨᱟᱡᱮᱱ ᱴᱩᱰᱩ, ᱱᱚᱛᱮ ᱨᱟᱱᱤᱵᱟᱸᱫᱷ ᱨᱮᱱ ᱠᱟᱞᱤᱯᱚᱫᱚ ᱢᱟᱱᱰᱤ, ᱨᱚᱛᱚᱱ ᱦᱟᱸᱥᱫᱟ, ᱚᱱᱠᱟᱜᱮ ᱰᱚᱠᱴᱚᱨ ᱥᱩᱥᱤᱞ ᱢᱩᱨᱢᱩ, ᱩᱱᱤ ᱡᱚᱛᱚ ᱠᱷᱚᱱ ᱵᱮᱥᱤ ᱩᱫᱽᱜᱟᱹᱣ, ᱵᱚᱨᱫᱷᱚᱢᱟᱱ ᱠᱚᱞᱮᱡᱽ ᱨᱮᱱ ᱥᱩᱥᱤᱞ ᱢᱩᱨᱢᱩ, ᱚᱱᱛᱮ ᱢᱚᱴᱜᱚᱫᱟ ᱨᱮᱱ ᱨᱟᱢᱮᱥᱣᱚᱨ ᱦᱟᱸᱥᱫᱟ, ᱱᱚᱜᱼᱚ ᱱᱚᱝᱠᱟᱱ ᱠᱚ ᱢᱮᱱᱟᱜ ᱠᱚᱣᱟ᱾ ᱟᱫᱚ ᱮᱛᱚᱦᱚᱵ ᱨᱮ ᱟᱢ ᱡᱚᱠᱷᱚᱱ ᱱᱚᱣᱟ ᱠᱷᱚᱵᱚᱨ ᱠᱟᱜᱚᱡᱽ ᱞᱮᱠᱟᱛᱮ ᱱᱚᱣᱟ ᱯᱟᱨᱥᱟᱞᱮᱢ ᱮᱦᱚᱵ ᱠᱮᱫ ᱫᱚ, ᱦᱮᱸ᱾ ᱟᱵᱚ ᱦᱚᱲ ᱦᱚᱯᱚᱱᱟᱜ ᱥᱚᱢᱟᱡᱽ ᱨᱮᱫᱚ ᱠᱷᱚᱵᱚᱨ ᱠᱟᱜᱚᱡᱽ ᱥᱟᱯᱲᱟᱣ ᱨᱮᱱᱟᱜ ᱩᱱᱟᱹᱜ ᱪᱚᱞ ᱵᱟᱝ ᱛᱟᱦᱮᱸ ᱠᱟᱱᱟ᱾ ᱵᱟᱝ᱾ ᱪᱮᱫ ᱞᱮᱠᱟᱱᱟᱜ ᱟᱱᱟᱴ ᱟᱡᱷᱟᱴ ᱠᱚᱢ ᱥᱟᱢᱟᱝ ᱫᱟᱯᱨᱟᱢ ᱞᱮᱫᱟ? ᱤᱧᱟᱹᱜ ᱮᱢ ᱛᱟᱦᱮᱸ ᱠᱟᱱᱟ ᱡᱮ ᱡᱟᱦᱟᱸᱭ ᱠᱚ ᱥᱚᱝᱜᱚᱴᱷᱚᱱ ᱟᱹᱫᱤᱵᱟᱹᱥᱤ ᱥᱚᱢᱟᱡᱽ ᱨᱮᱱᱟᱜ ᱞᱟᱦᱟᱱᱛᱤ ᱞᱟᱹᱜᱤᱫ ᱠᱚ ᱞᱟᱦᱟ ᱤᱫᱤᱭᱮᱫᱟ, ᱚᱱᱟ ᱠᱚ ᱡᱚᱛᱚ ᱥᱟᱵ ᱨᱟᱠᱟᱵ᱾ ᱟᱫᱚ ᱠᱷᱚᱵᱚᱨ ᱚᱞ ᱠᱚᱞ ᱨᱮᱱ ᱦᱚᱸ ᱦᱚᱲ ᱵᱟᱠᱚ ᱛᱟᱦᱮᱸ ᱠᱟᱱᱟ᱾ ᱟᱫᱚ ᱚᱱᱠᱟ ᱜᱟᱛᱮ ᱠᱚ ᱤᱭᱟᱹ, ᱚᱱᱠᱟ ᱠᱟᱛᱮ ᱜᱮ ᱚᱞ ᱠᱚᱞ, ᱥᱮᱫᱟᱭ ᱛᱚ ᱪᱤᱴᱷᱤ ᱢᱟᱨᱯᱷᱚᱛ ᱛᱮ ᱚᱞ ᱵᱤᱞ, ᱢᱳᱵᱟᱭᱤᱞ ᱦᱚᱸ ᱵᱟᱝ ᱛᱟᱦᱮᱸ ᱠᱟᱱᱟ᱾ ᱚᱞ ᱠᱟᱛᱮ ᱠᱚ ᱠᱳᱞᱤᱧᱮ, ᱚᱱᱠᱟ ᱠᱟᱛᱮ ᱜᱮ ᱪᱷᱟᱯᱟᱜ ᱠᱟᱱ ᱛᱟᱦᱮᱸ ᱠᱟᱱᱟ᱾ ᱟᱨ ᱠᱤᱪᱷᱩ ᱠᱤᱪᱷᱩ ᱜᱟᱛᱮ ᱠᱚ ᱛᱟᱦᱮᱸ ᱠᱟᱱᱟ, ᱡᱟᱦᱟᱸᱭ ᱠᱚᱫᱚ ᱱᱤᱛᱚᱜ ᱦᱚᱭᱛᱳᱧ ᱦᱤᱲᱤᱧ ᱠᱟᱜ ᱠᱚᱣᱟ, ᱡᱮᱢᱚᱱ ᱨᱟᱸᱪᱤ ᱨᱮᱱ ᱵᱷᱳᱞᱟᱱᱟᱛᱷ ᱴᱩᱰᱩ, ᱱᱤᱛ ᱦᱚᱸ ᱢᱮᱱᱟᱭ ᱜᱮᱭᱟ ᱦᱟᱱᱮ ᱮᱱᱟᱱ ᱠᱷᱚᱱ᱾ ᱚᱱᱟ ᱯᱳᱭᱞᱳ ᱠᱷᱚᱱ ᱩᱱᱤ ᱫᱚ ᱚᱱᱟ ᱡᱷᱟᱲᱠᱷᱚᱸᱰ ᱨᱮᱱᱟᱜ ᱠᱷᱚᱵᱚᱨ ᱩᱱᱤ ᱜᱮ ᱚᱞ ᱠᱚᱞᱟᱭ, ᱵᱷᱳᱞᱟᱱᱟᱛᱷ ᱴᱩᱰᱩ᱾ ᱚᱱᱠᱟᱜᱮ ᱫᱤᱞᱞᱤ ᱨᱮ ᱢᱮᱱᱟᱭᱟ ᱩᱱᱤ ᱰᱟᱠᱛᱟᱨ ᱡᱤᱛᱮᱱ ᱢᱩᱨᱢᱩ, ᱩᱱᱤ ᱫᱤᱞᱞᱤ ᱥᱮᱱᱟᱜ ᱠᱷᱚᱵᱚᱨ ᱠᱚ ᱠᱳᱞᱟᱭ᱾ ᱞᱟᱦᱟ ᱞᱟᱦᱟ ᱫᱚ ᱟᱨᱚ ᱵᱮᱥᱤ ᱮᱠᱴᱤᱵᱷ ᱠᱚ ᱛᱟᱦᱮᱸ ᱠᱟᱱᱟ᱾ ᱟᱫᱚ ᱮᱛᱚᱦᱚᱵ ᱠᱷᱚᱱ ᱱᱤᱛ ᱫᱷᱟᱹᱵᱤᱡ ᱛᱮ ᱚᱱᱠᱟ ᱯᱟᱴᱷᱚᱠ ᱥᱮ ᱯᱟᱯᱲᱟᱣ ᱠᱚᱫᱚ ᱠᱚᱢ ᱜᱮᱠᱚ ᱛᱟᱦᱮᱸ ᱠᱟᱱᱟ᱾ ᱱᱚᱣᱟ ᱠᱚᱨᱮᱱᱟᱜ ᱩᱱᱟᱹᱜ ᱢᱟᱱᱮ ᱞᱟᱹᱠᱛᱤ ᱥᱮ ᱩᱱᱟᱹᱜ ᱡᱮ ᱫᱮᱱ ᱱᱚᱣᱟ ᱠᱷᱚᱵᱚᱨ ᱪᱤᱠᱟᱹᱭᱮᱱᱟ, ᱮᱢᱠᱷᱟᱱ ᱟᱫᱚ ᱱᱚᱜᱼᱚᱭ ᱡᱮ ᱯᱟᱯᱲᱟᱣ ᱠᱚ ᱧᱟᱢ ᱦᱩᱭᱩᱜᱼᱟ, ᱯᱟᱴᱷᱚᱠ ᱧᱟᱢ ᱦᱩᱭᱩᱜᱼᱟ, ᱱᱚᱜᱼᱚ ᱱᱚᱣᱟ ᱦᱚᱛᱮᱡ ᱛᱮ ᱦᱟᱱᱟ ᱩᱛᱛᱚᱨ ᱵᱚᱝᱜᱚ ᱠᱷᱚᱱ ᱜᱳᱯᱤᱵᱚᱞᱞᱚᱵᱷᱯᱩᱨ ᱫᱷᱟᱹᱵᱤᱡ ᱯᱨᱟᱭ 100ᱴᱤ ᱞᱮᱠᱟᱧ ᱥᱮᱢᱤᱱᱟᱨ ᱞᱮᱫᱟ, ᱦᱟᱱᱟ ᱞᱚᱠᱰᱟᱣᱩᱱ ᱞᱟᱦᱟ ᱫᱷᱟᱹᱵᱤᱡ᱾ ᱟᱨ ᱮᱢᱱᱤ ᱟᱣᱩᱴ ᱨᱮ ᱢᱤᱫ ᱵᱟᱨ ᱚᱱᱠᱟ ᱜᱚᱲᱚ ᱜᱚᱯᱚᱲᱚ ᱦᱚᱲ ᱠᱚ ᱛᱟᱦᱮᱸ ᱠᱟᱱᱟ, ᱢᱟ ᱤᱧ ᱦᱚᱸ ᱢᱤᱱᱟᱹᱧᱟ, ᱱᱚᱣᱟ ᱫᱚ ᱥᱚᱢᱟᱡᱽ ᱨᱮᱱᱟᱜ ᱟᱹᱰᱤ ᱢᱟᱨᱟᱝ ᱡᱤᱱᱤᱥ ᱠᱟᱱᱟ, ᱢᱟᱥᱮ ᱱᱚᱜᱼᱚ ᱱᱚᱝᱠᱟ ᱠᱟᱛᱮ ᱜᱮ ᱪᱟᱞᱟᱣ ᱤᱫᱤᱜ ᱠᱟᱱᱟ᱾ ᱟᱨ ᱱᱤᱛ ᱦᱚᱸ ᱟᱵᱚᱨᱮᱱ ᱱᱟᱣᱟ ᱡᱟᱦᱟᱸᱭ ᱡᱩᱣᱟᱹᱱ ᱯᱚᱯᱚᱝᱲᱟ ᱠᱚ, ᱩᱱᱠᱩ ᱠᱷᱚᱵᱚᱨ ᱠᱟᱜᱚᱡᱽ ᱥᱟᱞᱟᱜ ᱜᱟᱛᱮᱜ ᱞᱟᱹᱜᱤᱫ ᱛᱮ, ᱱᱚᱣᱟ ᱞᱟᱹᱜᱤᱫ ᱨᱤᱯᱳᱨᱴᱤᱝ ᱠᱚ ᱚᱞ ᱵᱷᱮᱡᱟᱭ ᱞᱟᱹᱜᱤᱫ ᱛᱮ ᱡᱟᱦᱟᱱᱟᱜ ᱠᱟᱹᱢᱤ ᱦᱚᱨᱟ ᱠᱚᱢ ᱥᱟᱹᱛ ᱥᱟᱯᱲᱟᱣ ᱞᱮᱫᱟ? ᱦᱮᱸ, ᱚᱱᱠᱟ ᱛᱚ ᱥᱮᱢᱤᱱᱟᱨ ᱥᱮ ᱳᱣᱟᱨᱠᱥᱚᱯ ᱟᱭᱢᱟ ᱫᱷᱟᱣ ᱤᱧ ᱠᱚᱨᱟᱣ ᱠᱟᱫᱟ᱾ ᱠᱳᱞᱠᱟᱛᱟ ᱨᱮᱦᱚᱸ ᱵᱟᱨ ᱯᱮ ᱫᱷᱟᱣ ᱦᱩᱭ ᱞᱮᱱᱟ ᱡᱮ ᱱᱚᱣᱟ ᱥᱟᱝᱵᱟᱫᱤᱠᱚᱛᱟ ᱠᱟᱹᱢᱤ ᱨᱮ ᱟᱵᱚᱨᱮᱱ ᱡᱩᱣᱟᱹᱱ ᱠᱚ ᱡᱩᱫᱤ ᱵᱟᱠᱚ ᱞᱟᱦᱟ ᱦᱤᱡᱩᱜᱼᱟ, ᱟᱵᱚᱣᱟᱜ ᱱᱚᱜᱼᱚ ᱱᱚᱣᱟ ᱟᱹᱫᱤᱵᱟᱹᱥᱤ ᱠᱚᱣᱟᱜ ᱡᱚᱛᱚ ᱠᱤᱪᱷᱩ ᱟᱛᱮ ᱟᱹᱫᱤᱵᱟᱹᱥᱤ ᱡᱩᱣᱟᱹᱱ ᱠᱚᱜᱮ ᱞᱟᱦᱟ ᱦᱤᱡᱩᱜ ᱦᱩᱭᱩᱜᱼᱟ, ᱚᱞ ᱦᱩᱭᱩᱜᱼᱟ᱾ ᱱᱚᱜᱼᱚ ᱱᱚᱣᱟ ᱦᱚᱛᱮᱡ ᱛᱮ ᱟᱭᱢᱟ ᱥᱮᱢᱤᱱᱟᱨ ᱳᱣᱟᱨᱠᱥᱚᱯ ᱠᱚᱨᱟᱣ ᱦᱩᱭ ᱞᱮᱱᱟ᱾ ᱚᱸᱰᱮ ᱫᱚᱠᱚ ᱴᱷᱤᱠ ᱜᱮᱠᱚ ᱵᱩᱡᱟ, ᱛᱟᱨᱯᱚᱨ ᱠᱤᱪᱷᱩ ᱫᱤᱱ ᱡᱳᱜᱟᱡᱳᱜᱽ ᱠᱟᱛᱮ ᱟᱫᱚ ᱠᱚ ᱡᱳᱜᱟᱡᱳᱜᱽ ᱫᱚᱠᱚ ᱵᱚᱱᱫᱚ ᱠᱟᱜᱼᱟ᱾ ᱟᱵᱚᱣᱟᱜ ᱵᱤᱥᱮᱥ ᱠᱟᱛᱮ ᱟᱹᱫᱤᱵᱟᱹᱥᱤ ᱮᱞᱟᱠᱟ ᱠᱚᱨᱮᱱᱟᱜ ᱨᱮᱸᱜᱮᱡ ᱨᱟᱵᱟᱝ ᱛᱮᱛᱟᱝ ᱠᱚᱨᱮᱱᱟᱜ ᱠᱟᱛᱷᱟ ᱠᱚ, ᱟᱱᱟᱴ ᱠᱚᱨᱮᱱᱟᱜ ᱠᱟᱛᱷᱟ ᱠᱚ ᱢᱮᱱ ᱥᱴᱨᱤᱢ ᱢᱤᱰᱤᱭᱟ ᱢᱤᱫ ᱚᱠᱛᱚ ᱦᱟᱹᱵᱤᱡ ᱩᱱᱟᱹᱜ ᱫᱚ ᱵᱟᱝ, ᱵᱟᱝ᱾ ᱱᱚᱜᱼᱚ ᱱᱚᱣᱟ ᱠᱟᱛᱷᱟ ᱠᱚ ᱥᱚᱫᱚᱨ ᱥᱟᱢᱟᱝ ᱟᱹᱜᱩᱭ ᱞᱟᱹᱜᱤᱫ ᱛᱮ ᱠᱤ ᱟᱢᱟᱜ ᱱᱚᱣᱟ ᱥᱟᱯᱲᱟᱣ? ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱮᱴᱟᱜ ᱯᱮᱥᱟᱫᱟᱨᱤ ᱠᱷᱚᱵᱚᱨ ᱠᱟᱜᱚᱡᱽ ᱨᱮ, ᱵᱟᱝᱞᱟ ᱠᱷᱚᱵᱚᱨ ᱠᱟᱜᱚᱡᱽ ᱠᱚᱨᱮ ᱱᱤᱛᱚᱜ ᱢᱤᱫ ᱵᱟᱨ ᱠᱚ ᱪᱷᱟᱯᱟᱭᱮᱫᱟ ᱟᱹᱫᱤᱵᱟᱹᱥᱤᱭᱟᱜ ᱠᱷᱚᱵᱚᱨ ᱠᱚ᱾ ᱮᱱᱟᱱ ᱫᱚ ᱢᱤᱫᱴᱮᱱ ᱠᱷᱟᱱ ᱚᱠᱟ ᱠᱳᱞᱠᱟᱛᱟ ᱨᱮ ᱥᱮ ᱡᱟᱦᱟᱸ ᱨᱮ ᱟᱹᱫᱤᱵᱟᱹᱥᱤ ᱩᱱ ᱢᱟᱨᱟᱝ ᱢᱟᱨᱟᱝ ᱦᱩᱞᱥᱟᱹᱭ ᱦᱩᱭᱩᱜᱼᱟ, ᱚᱠᱟ ᱜᱮ ᱵᱟᱠᱚ ᱪᱷᱟᱯᱟᱭᱮᱫ ᱛᱟᱦᱮᱸ ᱠᱟᱱᱟ᱾ ᱚᱱᱟ ᱠᱷᱚᱱ ᱜᱮ ᱤᱧᱟᱹᱜ ᱵᱮᱥᱤ ᱤᱭᱟᱹ ᱛᱟᱦᱮᱸ ᱠᱟᱱᱟ ᱡᱮ ᱱᱩᱱᱟᱹᱜ ᱟᱱᱫᱳᱞᱚᱱ ᱦᱩᱭᱩᱜ ᱠᱟᱱᱟ, ᱛᱟᱦᱞᱮ ᱟᱹᱫᱤᱵᱟᱹᱥᱤᱭᱟᱜ ᱠᱷᱚᱵᱚᱨ ᱵᱟᱝ ᱥᱟᱵ ᱨᱟᱠᱟᱵᱚᱜ ᱠᱟᱱᱟ᱾ ᱚᱱᱟ ᱦᱚᱛᱮᱡ ᱛᱮᱜᱮ ᱠᱷᱚᱵᱚᱨ ᱠᱟᱜᱚᱡᱽ ᱫᱚ ᱨᱤᱠᱤᱲ ᱢᱚᱱᱮ ᱠᱟᱛᱮ ᱜᱮ ᱮᱦᱚᱵ ᱦᱩᱭ ᱞᱮᱱᱟ᱾ ᱱᱤᱡᱮᱨᱟᱜ ᱟᱹᱛᱩ ᱨᱮᱱᱟᱜ, ᱱᱤᱡᱮᱨᱟᱜ ᱥᱚᱢᱟᱡᱽ ᱨᱮᱱᱟᱜ ᱠᱷᱚᱵᱚᱨ ᱠᱚ ᱠᱷᱚᱵᱚᱨ ᱠᱟᱜᱚᱡᱽ ᱨᱮ ᱦᱚᱲ ᱪᱷᱟᱯᱟᱜ ᱠᱚ ᱧᱮᱞ ᱠᱮᱫᱟ᱾ ᱩᱱ ᱚᱠᱛᱮ ᱮᱦᱚᱵ ᱥᱮᱫ ᱪᱮᱫ ᱞᱮᱠᱟ ᱨᱟᱹᱥᱠᱟᱹ ᱛᱟᱦᱮᱸ ᱠᱟᱱᱟ? ᱮᱦᱚᱵ ᱥᱮᱫ ᱛᱚ ᱟᱹᱰᱤ ᱨᱟᱹᱥᱠᱟᱹ ᱛᱟᱦᱮᱸ ᱠᱟᱱᱟ, ᱩᱱᱠᱩᱣᱟᱜ ᱩᱫᱽᱜᱟᱹᱣ ᱜᱮᱛᱚ ᱱᱩᱱᱟᱹᱜ ᱥᱟᱺᱜᱤᱧ ᱞᱟᱦᱟ ᱦᱚᱪᱚ ᱠᱟᱫᱤᱧᱟ᱾ ᱟᱪᱪᱷᱟ᱾ ᱱᱚᱣᱟ ᱠᱷᱚᱵᱚᱨ ᱪᱷᱟᱯᱟᱭᱮᱱᱟ, ᱦᱟᱱᱟ ᱠᱷᱚᱵᱚᱨ, ᱢᱤᱫᱴᱮᱱ ᱢᱟᱱ ᱥᱚᱱᱢᱟᱱ ᱜᱮ ᱟᱞᱮ ᱫᱚ ᱛᱟᱦᱮᱸ ᱠᱟᱱᱟ᱾ ᱱᱚᱣᱟ ᱠᱚ ᱤᱭᱟᱹ ᱠᱟᱛᱮ ᱮᱠᱴᱩ ᱨᱟᱹᱥᱠᱟᱹ ᱵᱩᱡᱽ ᱞᱮᱱᱟ, ᱵᱮᱠᱯᱷᱤᱴ ᱞᱮᱠᱟ᱾ ᱟᱞᱮᱭᱟᱜ ᱠᱷᱚᱵᱚᱨ ᱦᱚᱸ ᱪᱷᱟᱯᱟᱣ ᱠᱟᱱᱟ᱾ ᱯᱷᱳᱱ ᱤᱭᱟᱹ ᱵᱟᱝ ᱛᱟᱦᱮᱸ ᱠᱟᱱ ᱨᱮᱦᱚᱸ ᱥᱟᱨᱦᱟᱣ ᱥᱟᱠᱟᱢ ᱠᱚ ᱠᱳᱞᱮᱫ ᱛᱟᱦᱮᱸ ᱠᱟᱱᱟ᱾ ᱟᱪᱪᱷᱟ᱾ ᱢᱤᱫᱴᱮᱱ ᱟᱹᱰᱤ ᱢᱟᱨᱟᱝ ᱢᱮᱱ ᱛᱟᱦᱮᱸ ᱠᱟᱱᱟ᱾ ᱱᱚᱣᱟ ᱯᱚᱛᱨᱤᱠᱟ ᱧᱟᱢ ᱞᱟᱹᱜᱤᱫ ᱛᱮ ᱨᱟᱹᱥᱠᱟᱹᱜ ᱠᱟᱱ ᱛᱟᱦᱮᱸ ᱠᱟᱱᱟ ᱠᱚ᱾ ᱟᱨ ᱩᱱᱫᱚ ᱵᱟᱭ ᱯᱳᱥᱴ ᱛᱮ ᱵᱮᱥᱤ ᱠᱳᱞᱚᱜ ᱠᱟᱱ ᱛᱟᱦᱮᱸ ᱠᱟᱱᱟ᱾ ᱱᱚᱣᱟ ᱠᱷᱚᱵᱚᱨ ᱠᱟᱜᱚᱡᱽ ᱨᱮ ᱪᱷᱟᱯᱟᱣ ᱟᱠᱟᱱᱟ ᱚᱱᱠᱟᱱᱟᱜ ᱠᱟᱛᱷᱟ ᱠᱚ, ᱡᱟᱦᱟᱸ ᱫᱚ ᱛᱟᱭᱚᱢ ᱫᱟᱨᱟᱢ ᱤᱥᱩ ᱵᱮᱱᱟᱣ ᱟᱠᱟᱱᱟ, ᱵᱟᱝᱠᱷᱟᱱ ᱛᱟᱭᱚᱢ ᱫᱟᱨᱟᱢ ᱥᱚᱨᱠᱟᱨᱟᱜ ᱢᱮᱫ ᱨᱮ ᱯᱟᱲᱟᱣ ᱟᱠᱟᱱᱟ, ᱥᱚᱞᱦᱮᱣ ᱟᱠᱟᱱᱟ, ᱱᱚᱝᱠᱟᱱᱟᱜ ᱮᱠᱥᱯᱤᱨᱤᱭᱮᱱᱥ ᱦᱚᱸ ᱢᱮᱱᱟᱜ ᱟᱠᱟᱫᱟ? ᱦᱮᱸ, ᱚᱱᱟ ᱫᱚ ᱢᱮᱱᱟᱜ ᱜᱮᱭᱟ᱾ ᱠᱤᱪᱷᱩ ᱠᱤᱪᱷᱩ ᱜᱷᱚᱴᱚᱱᱟ ᱫᱚ ᱦᱩᱭ ᱵᱟᱲᱟ ᱟᱠᱟᱱ ᱜᱮᱭᱟ᱾ ᱟᱫᱚ ᱚᱠᱟ ᱥᱚᱢᱚᱭ ᱥᱚᱢᱚᱭ ᱥᱚᱨᱠᱟᱨ ᱵᱤᱨᱩᱫᱽ ᱨᱮᱦᱚᱸ ᱚᱞ ᱦᱩᱭ ᱟᱠᱟᱱᱟ᱾ ᱚᱯᱷᱤᱥ ᱨᱮ ᱦᱚᱦᱚ ᱵᱟᱲᱟ ᱠᱟᱛᱮ ᱨᱚᱲ ᱵᱟᱲᱟ ᱟᱠᱟᱫᱤᱧ ᱠᱚ, ᱱᱚᱜᱼᱚ ᱱᱚᱝᱠᱟ ᱦᱚᱸ ᱦᱩᱭ ᱠᱟᱱᱟ᱾ ᱟᱫᱚ ᱚᱱᱟ ᱠᱷᱚᱵᱚᱨ ᱠᱟᱜᱚᱡᱽ ᱫᱚ ᱥᱟᱹᱨᱤᱭᱟᱜ ᱠᱟᱛᱷᱟᱭ ᱨᱚᱲᱟ, ᱦᱮᱸ᱾ ᱱᱚᱝᱠᱟ ᱜᱮ ᱢᱤᱫᱴᱮᱱ ᱟᱸᱥ ᱛᱟᱦᱮᱱᱟ᱾ ᱱᱚᱣᱟ ᱠᱷᱚᱵᱚᱨ ᱠᱟᱜᱚᱡᱽ ᱪᱷᱟᱯᱟᱭ ᱞᱟᱹᱜᱤᱫ ᱛᱮ ᱟᱢᱟᱜ ᱚᱠᱟ ᱱᱤᱛᱤ, ᱚᱠᱟ ᱟᱫᱚᱨᱥᱚᱭ ᱠᱟᱹᱢᱤ ᱟᱠᱟᱫᱟ? ᱱᱚᱣᱟ ᱫᱚ ᱫᱤᱥᱚᱢ ᱦᱚᱲᱟᱜ ᱩᱫᱽᱜᱟᱹᱣ ᱟᱨ ᱜᱟᱛᱮ ᱠᱚ ᱜᱚᱲᱚ ᱛᱮᱱ ᱠᱚᱣᱟᱜ ᱩᱫᱽᱜᱟᱹᱣ ᱜᱮ ᱱᱚᱣᱟ ᱡᱟᱭᱜᱟ ᱨᱮ ᱟᱹᱜᱩ ᱠᱟᱫᱤᱧᱟᱹ᱾ ᱵᱟᱠᱷᱟᱡ ᱫᱚ ᱢᱤᱫᱴᱮᱱ ᱯᱚᱛᱨᱤᱠᱟ ᱪᱟᱞᱟᱣ ᱤᱫᱤ ᱨᱮᱱᱟᱜ ᱮᱵᱚᱝ ᱱᱚᱜᱼᱚᱭ ᱡᱮ ᱟᱹᱫᱤᱵᱟᱹᱥᱤ ᱥᱚᱢᱟᱡᱽ ᱨᱮ ᱚᱱᱠᱟᱱ ᱠᱳᱱᱳ ᱫᱚᱭᱱᱤᱠ ᱠᱟᱜᱚᱡᱽ ᱢᱟ ᱵᱟᱹᱱᱩᱜ ᱜᱮ, ᱱᱚᱜᱼᱚ ᱱᱚᱝᱠᱟᱱ ᱠᱷᱚᱵᱚᱨ ᱠᱟᱜᱚᱡᱽ ᱵᱟᱹᱱᱩᱜᱼᱟ᱾ ᱱᱚᱜᱼᱚ ᱱᱚᱣᱟ ᱞᱟᱹᱠᱛᱤ ᱛᱮᱜᱮ ᱤᱧᱟᱹᱜ ᱢᱚᱱᱮ ᱡᱤᱣᱤ ᱨᱮ ᱢᱤᱫᱴᱮᱱ ᱟᱵᱮᱜᱽ ᱥᱮ ᱤᱭᱟᱹ ᱠᱟᱹᱢᱤ ᱠᱮᱫᱟᱭ, ᱱᱚᱣᱟ ᱫᱚᱧ ᱪᱟᱞᱟᱣ ᱤᱫᱤᱭ ᱜᱮᱭᱟ, ᱵᱟᱹᱧ ᱵᱚᱱᱫᱚᱭᱟ᱾ ᱥᱟᱹᱨᱤ ᱠᱟᱛᱷᱟ ᱚᱞ ᱞᱟᱹᱜᱤᱫ ᱛᱮᱫᱚ ᱟᱹᱰᱤ ᱟᱭᱢᱟ ᱦᱚᱲ ᱵᱮᱠᱩᱥᱤ ᱦᱚᱸᱠᱚ ᱥᱚᱫᱚᱨᱟ᱾ ᱢᱮᱱᱢᱟ ᱥᱟᱱᱟᱢ ᱠᱚ ᱠᱩᱥᱤ ᱚᱪᱚ ᱫᱚ ᱡᱟᱹᱱᱤᱡ ᱵᱟᱝ ᱜᱟᱱᱚᱜᱼᱟ᱾ ᱱᱚᱜᱼᱚ ᱱᱚᱣᱟ ᱞᱟᱹᱜᱤᱫ ᱛᱮ ᱪᱮᱫ ᱞᱮᱠᱟᱱᱟᱜ ᱢᱩᱦᱤᱢ ᱠᱚ ᱟᱢ ᱥᱚᱫᱚᱨ ᱥᱟᱢᱟᱝ ᱦᱩᱭ ᱟᱠᱟᱫ ᱢᱮᱭᱟ? ᱞᱟᱦᱟ ᱛᱮᱫᱚ ᱩᱱᱟᱹᱜ ᱟᱱᱟᱴ ᱫᱚ ᱥᱮ ᱩᱱᱟᱹᱜ ᱠᱟᱹᱦᱤᱥ ᱵᱮᱡᱟᱨ ᱵᱟᱝ ᱛᱟᱦᱮᱸ ᱠᱟᱱᱟ᱾ ᱱᱮᱛᱟᱨ ᱢᱟᱱᱮ ᱚᱱᱠᱟᱱ ᱠᱷᱚᱵᱚᱨ ᱪᱷᱟᱯᱟ ᱞᱮᱠᱷᱟᱱ ᱜᱮ ᱟᱫᱚ ᱯᱷᱳᱱ ᱨᱮᱱᱟᱜ ᱤᱭᱟᱹ ᱛᱚ, ᱯᱷᱳᱱ ᱛᱮᱠᱚ ᱫᱷᱚᱢᱠᱟᱣᱤᱧᱟᱹ, ᱚᱠᱟ ᱥᱚᱢᱚᱭ ᱠᱮᱥ ᱠᱟᱯᱟᱥᱤ ᱨᱮᱱᱟᱜ ᱦᱚᱸ ᱪᱤᱴᱷᱤ ᱠᱚ ᱥᱟᱵ ᱵᱟᱲᱟ ᱟᱠᱟᱫᱤᱧᱟᱹ᱾ ᱱᱚᱜᱼᱚ ᱱᱚᱣᱟ ᱠᱚ ᱟᱭᱢᱟ ᱟᱱᱟᱴ ᱜᱮ ᱤᱭᱟᱹ ᱠᱟᱱᱟ᱾ ᱡᱟᱦᱟᱸᱭ ᱠᱚᱫᱚ ᱥᱟᱹᱨᱤ ᱴᱷᱮᱡ ᱵᱟᱠᱚ ᱥᱤᱠᱟᱹᱨᱟ, ᱚᱱᱠᱟᱱ ᱠᱚ ᱠᱤᱪᱷᱩ ᱡᱟᱦᱟᱸᱭ ᱠᱚ ᱵᱟᱠᱚ ᱠᱩᱥᱤᱭᱟᱜᱼᱟ, ᱩᱱᱠᱩᱣᱟᱜ ᱠᱷᱚᱵᱚᱨ ᱡᱟᱦᱟᱸ ᱞᱮᱠᱟ ᱜᱮᱢ ᱪᱷᱟᱯᱟᱭᱟ, ᱵᱟᱠᱚ ᱠᱩᱥᱤ ᱞᱮᱱᱟ᱾ ᱱᱚᱜᱼᱚ ᱱᱚᱝᱠᱟ᱾ ᱚᱱᱟ ᱦᱚᱛᱮᱡ ᱛᱮ ᱟᱹᱰᱤ ᱦᱚᱲ ᱴᱷᱮᱡ ᱜᱮ ᱚᱠᱟ ᱞᱮᱠᱟ ᱪᱚᱝ ᱢᱮᱫ ᱨᱮᱱ ᱜᱤᱛᱤᱞ ᱞᱮᱠᱟ ᱵᱟᱹᱭᱨᱤ ᱵᱟᱹᱭᱨᱤ ᱵᱷᱟᱵᱽ, ᱱᱚᱜᱼᱚ ᱱᱚᱝᱠᱟ ᱢᱤᱫᱴᱮᱱ ᱟᱸᱜᱚᱪ ᱤᱫᱤᱧ ᱟᱨ ᱪᱮᱫ᱾ ᱟᱫᱚ ᱱᱚᱜᱼᱚᱭ ᱡᱮ ᱱᱚᱝᱠᱟᱱᱟᱜ ᱛᱚᱦᱚᱫ ᱦᱟᱲᱟᱜ ᱠᱚᱢ ᱧᱟᱢ ᱟᱠᱟᱫᱼᱟ, ᱱᱮ ᱦᱚᱲᱟᱜ ᱫᱩᱞᱟᱹᱲ ᱦᱚᱸᱛᱚᱢ ᱧᱟᱢ ᱠᱟᱣᱱᱟ᱾ ᱚᱱᱟ ᱦᱚᱛᱮ ᱛᱮᱜᱮ ᱛᱚ ᱱᱤᱛ ᱫᱷᱟᱹᱵᱤᱡ ᱛᱮ ᱯᱚᱛᱨᱤᱠᱟ ᱪᱟᱞᱟᱜ ᱠᱟᱱᱟ ᱟᱨ ᱤᱧᱟᱹᱜ ᱢᱚᱱᱮ ᱡᱤᱣᱤ ᱨᱮ ᱢᱮᱱᱟᱜᱼᱟ᱾ ᱢᱟᱱᱮ ᱛᱤᱱ ᱫᱤᱱᱤᱧ ᱫᱟᱲᱮᱭᱟᱜᱼᱟ, ᱫᱤᱥᱚᱢ ᱦᱚᱲᱟᱜ ᱟᱹᱰᱤ ᱫᱩᱞᱟᱹᱲ ᱢᱮᱱᱟᱜᱼᱟ᱾ ᱮᱢᱚᱱ ᱮᱢᱚᱱ ᱡᱟᱭᱜᱟ ᱨᱤᱧ ᱯᱳᱸᱣᱪᱷᱟᱣ ᱠᱟᱱᱟ, ᱢᱟᱱᱮ ᱟᱠᱚᱨᱮᱱ ᱜᱤᱫᱟᱹᱨ ᱯᱤᱫᱟᱹᱨ ᱞᱮᱠᱟ ᱛᱟᱞᱟ ᱚᱲᱟᱜ ᱨᱮ ᱴᱷᱟᱶ ᱠᱚ ᱮᱢ ᱠᱟᱫᱤᱧᱟ ᱱᱚᱣᱟ ᱠᱷᱟᱹᱛᱤᱨ ᱛᱮ᱾ ᱟᱨ ᱮᱢᱚᱱ ᱮᱢᱚᱱ ᱢᱮᱱᱟᱜ ᱠᱚᱣᱟ, ᱚᱠᱚᱭ ᱴᱷᱮᱡ ᱚᱠᱚᱭ ᱵᱟᱭ ᱠᱟᱹᱢᱤᱭᱟ, ᱵᱟᱭ ᱪᱟᱹᱠᱨᱤᱭᱟ, ᱩᱱᱤ ᱦᱚᱸ ᱦᱚᱭᱛᱳ 100 ᱴᱟᱠᱟ ᱮᱢ ᱠᱟᱛᱮ, "ᱢᱟ ᱵᱟᱹᱵᱩ, ᱱᱚᱣᱟ ᱫᱚ ᱪᱟᱞᱟᱣ ᱤᱫᱤ ᱢᱮ", ᱱᱚᱜᱼᱚ ᱱᱚᱝᱠᱟ ᱱᱩᱱᱟᱹᱜ ᱫᱩᱞᱟᱹᱲ᱾ ᱟᱨ ᱡᱟᱦᱟᱸ ᱫᱚ ᱫᱤᱥᱚᱢ ᱜᱩᱨᱩ ᱥᱤᱵᱩ ᱥᱚᱨᱮᱱ ᱥᱟᱶᱛᱮ ᱢᱤᱫ ᱥᱚᱢᱚᱭ ᱟᱹᱰᱤ ᱵᱷᱟᱜᱮ ᱡᱳᱜᱟᱡᱳᱜᱽ ᱛᱟᱦᱮᱸ ᱠᱟᱱᱟ᱾ ᱩᱱᱤ ᱦᱚᱸ ᱟᱭᱢᱟ ᱠᱤᱪᱷᱩ ᱟᱥᱥᱟᱥ ᱠᱚ ᱮᱢ ᱞᱮᱫᱟ, ᱛᱚᱵᱮ ᱢᱩᱪᱟᱹᱫ ᱨᱮ ᱢᱮᱱ ᱠᱮᱫᱟᱭ, "ᱵᱟᱹᱵᱩ, ᱱᱚᱣᱟ ᱥᱟᱠᱟᱢ ᱫᱚ ᱥᱟᱵ ᱠᱟᱢ᱾ ᱱᱚᱣᱟ ᱫᱚ ᱟᱹᱰᱤ ᱢᱟᱨᱟᱝ ᱥᱟᱠᱟᱢ ᱠᱟᱱᱟ, ᱜᱚᱡ ᱞᱮᱱᱠᱷᱟᱱ ᱫᱚ ᱥᱚᱢᱟᱡᱽ ᱜᱩᱡᱩᱜᱼᱟ᱾" ᱱᱚᱜᱼᱚ ᱱᱚᱝᱠᱟ ᱠᱟᱛᱷᱟ ᱦᱚᱛᱮ ᱛᱮ ᱱᱚᱣᱟ ᱠᱚᱫᱚ ᱢᱤᱫᱴᱮᱱ ᱩᱫᱽᱜᱟᱹᱣ ᱨᱮᱱᱟᱜ ᱠᱟᱛᱷᱟ᱾ ᱩᱫᱽᱜᱟᱹᱣ ᱮᱢ ᱧᱟᱢ ᱠᱟᱫᱟ᱾ ᱦᱮᱸ᱾ ᱟᱨ ᱡᱟᱦᱟᱸ ᱛᱤᱥ ᱱᱤᱭᱟᱹ ᱠᱚ ᱵᱟᱫ ᱠᱟᱛᱮᱫ ᱟᱹᱥᱩᱞᱚᱜ ᱞᱟᱹᱜᱤᱫ ᱛᱮ ᱮᱴᱟᱜ ᱡᱟᱦᱟᱱᱟᱜ ᱱᱟᱞᱦᱟ, ᱮᱴᱟᱜ ᱡᱟᱦᱟᱱᱟᱜ ᱪᱟᱹᱠᱨᱤ ᱵᱟᱹᱠᱨᱤ ᱠᱚᱨᱮᱱᱟᱜ ᱠᱟᱛᱷᱟ ᱵᱟᱢ ᱩᱭᱦᱟᱹᱨ ᱠᱟᱫᱟ? ᱵᱟᱝ, ᱪᱟᱹᱠᱨᱤ ᱨᱮᱱᱟᱜ ᱥᱳᱨᱥ ᱥᱮ ᱥᱩᱡᱳᱜᱽ ᱟᱭᱢᱟ ᱧᱟᱢ ᱠᱟᱛᱮ ᱦᱚᱸ ᱱᱚᱣᱟ ᱠᱟᱜᱚᱡᱽ ᱦᱚᱛᱮᱡ ᱛᱮᱜᱮ ᱵᱟᱹᱧ ᱪᱟᱞᱟᱣ ᱠᱟᱱᱟ᱾ ᱟᱫᱚ ᱵᱟᱹᱧ ᱪᱟᱞᱟᱣ ᱠᱟᱱᱟ ᱱᱚᱣᱟ ᱢᱤᱫᱴᱮᱱ ᱠᱟᱨᱚᱱ ᱛᱮ, ᱦᱚᱭᱛᱳ ᱪᱟᱹᱠᱨᱤ ᱪᱟᱞᱟᱣ ᱞᱮᱠᱷᱟᱱ ᱚᱱᱠᱟᱱ ᱠᱟᱛᱷᱟ ᱠᱚ ᱵᱟᱹᱧ ᱚᱞ ᱫᱟᱲᱮᱭᱟᱜᱼᱟ, ᱯᱚᱛᱨᱤᱠᱟ ᱵᱷᱟᱜᱮ ᱡᱩᱛ ᱛᱮ ᱵᱟᱹᱧ ᱪᱟᱞᱟᱣ ᱫᱟᱲᱮᱭᱟᱜᱼᱟ᱾ ᱱᱚᱣᱟ ᱨᱮᱱᱟᱜ ᱢᱩᱞ ᱤᱧᱟᱹᱜ ᱞᱚᱠᱠᱷᱚ ᱩᱫᱽᱫᱮᱥᱥᱚ ᱛᱟᱦᱮᱸ ᱠᱟᱱᱟ ᱡᱮ ᱵᱤᱦᱟᱨ, ᱵᱮᱝᱜᱚᱞ, ᱩᱲᱤᱥᱥᱟ, ᱟᱥᱟᱢ, ᱱᱚᱣᱟ ᱠᱚᱨᱮᱱᱟᱜ ᱢᱤᱫᱴᱮᱱ ᱡᱚᱛᱚ ᱨᱟᱡᱽᱡᱚ ᱨᱮᱱᱟᱜ, ᱡᱚᱛᱚ ᱥᱴᱮᱴ ᱨᱮᱱᱟᱜ ᱠᱷᱚᱵᱚᱨ ᱢᱤᱫ ᱴᱷᱮᱱ ᱠᱚ ᱧᱟᱢᱟ, ᱟᱨᱥᱤ ᱞᱮᱠᱟ ᱠᱚ ᱧᱮᱞᱟ, ᱱᱚᱣᱟ ᱫᱚᱧ ᱠᱟᱹᱢᱤᱭᱟ᱾ ᱮᱵᱚᱝ ᱫᱟᱨᱟᱭ ᱠᱟᱱ ᱫᱤᱱ ᱨᱮ ᱚᱱᱠᱟᱱ ᱥᱩᱡᱳᱜᱽ ᱥᱩᱵᱤᱫᱷᱟ ᱧᱟᱢ ᱞᱮᱠᱷᱟᱱ ᱰᱮᱞᱤ ᱱᱤᱭᱩᱡᱽ ᱯᱮᱯᱟᱨ ᱥᱮᱫ ᱤᱧ ᱤᱫᱤᱭᱟ᱾ ᱱᱚᱜᱼᱚ ᱱᱟ ᱢᱤᱫᱴᱮᱱ ᱟᱢᱟᱜ ᱡᱚᱥ ᱛᱟᱦᱮᱸ ᱠᱟᱱ ᱛᱟᱢᱟ᱾ ᱡᱚᱥ ᱛᱟᱦᱮᱸ ᱠᱟᱱᱟ᱾ ᱟᱫᱚ ᱚᱱᱠᱟᱱ ᱥᱩᱡᱳᱜᱽ ᱥᱩᱵᱤᱫᱷᱟ ᱵᱟᱝ ᱧᱟᱢ ᱠᱟᱱᱟ᱾ ᱢᱤᱫᱴᱮᱱ ᱫᱤᱠᱩ ᱴᱨᱟᱥᱴ ᱛᱟᱦᱮᱸ ᱠᱟᱱᱟ ᱠᱳᱞᱠᱟᱛᱟ ᱨᱮ, ᱩᱱᱠᱩ ᱫᱚᱠᱚ ᱚᱯᱷᱟᱨ ᱠᱚ ᱮᱢ ᱞᱮᱫᱟ᱾ ᱩᱱᱠᱩ ᱚᱱᱟ ᱨᱩᱵᱤ ᱦᱟᱥᱯᱟᱛᱟᱞ ᱥᱮ ᱢᱤᱫᱴᱮᱱ ᱚᱲᱟᱜ ᱦᱚᱸ ᱠᱚ ᱮᱢᱟᱫᱤᱧ ᱛᱟᱦᱮᱸ ᱠᱟᱱᱟ, "ᱱᱚᱰᱮ ᱠᱚᱨᱟᱣ ᱢᱮ, ᱱᱚᱣᱟ ᱫᱚ ᱰᱮᱞᱤ ᱱᱤᱭᱩᱡᱽ ᱯᱮᱯᱟᱨ ᱞᱮᱠᱟ ᱠᱚᱨᱟᱣ ᱢᱮ, ᱟᱞᱮ ᱡᱚᱛᱚ ᱨᱚᱠᱚᱢ ᱥᱟᱦᱟᱡᱽᱡᱚ ᱞᱮ ᱮᱢᱟᱢᱟ᱾" ᱟᱫᱚ ᱩᱱᱠᱩᱣᱟᱜ ᱞᱟᱹᱭ ᱛᱟᱦᱮᱸ ᱠᱟᱱᱟ ᱡᱮ ᱱᱚᱰᱮ ᱜᱮ ᱛᱟᱦᱮᱱ ᱢᱮ᱾ ᱟᱫᱚᱧ ᱢᱮᱱᱫᱟ, ᱚᱱᱟ ᱜᱮᱛᱚ ᱚᱲᱟᱜ ᱨᱮ ᱟᱹᱰᱤ ᱩᱛᱟᱹᱨ ᱠᱟᱹᱴᱤᱡ ᱠᱟᱹᱴᱤᱡ ᱜᱤᱫᱽᱨᱟᱹ ᱩᱱ ᱥᱚᱢᱚᱭ᱾ ᱱᱚᱣᱟ ᱦᱚᱛᱮᱡ ᱛᱮ ᱩᱱᱠᱩᱣᱟᱜ ᱚᱱᱟ ᱚᱯᱷᱟᱨ ᱵᱟᱹᱧ ᱫᱟᱲᱮᱭᱟᱫᱟ᱾ ᱵᱟᱠᱷᱟᱡ ᱫᱚ ᱚᱯᱷᱟᱨ ᱫᱚ ᱛᱟᱦᱮᱸ ᱠᱟᱱᱟ, ᱡᱷᱟᱲᱠᱷᱚᱸᱰ ᱥᱮᱫ ᱠᱷᱚᱱ ᱦᱚᱸ ᱚᱯᱷᱟᱨ ᱦᱮᱡ ᱞᱮᱱᱟ᱾ ᱟᱫᱚ ᱤᱧ ᱜᱮ ᱚᱱᱟ ᱯᱟᱨᱤᱵᱟᱨᱤᱠ ᱤᱭᱟᱹ ᱥᱮᱫ ᱛᱮ, ᱚᱱᱟ ᱦᱚᱛᱮᱡ ᱛᱮ ᱱᱚᱣᱟ ᱫᱚ ᱵᱮᱠᱛᱤ ᱤᱭᱟᱹ ᱛᱮᱜᱮ ᱪᱟᱞᱟᱜ ᱠᱟᱱᱟ, ᱟᱨ ᱠᱤᱪᱷᱩ ᱤᱭᱟᱹ ᱠᱚᱫᱚ ᱪᱟᱞᱟᱜ ᱠᱟᱱᱟ ᱠᱚ᱾ ᱥᱟᱱᱛᱟᱲᱤ ᱫᱚ ᱧᱮᱞᱚᱜᱚᱜᱼᱟ ᱟᱹᱰᱤ ᱟᱭᱢᱟ ᱚᱱᱚᱞᱤᱭᱟᱹ, ᱚᱱᱚᱲᱦᱤᱭᱟᱹ, ᱯᱟᱛᱷᱟᱢ ᱥᱟᱥᱟᱯᱲᱟᱣ ᱠᱚᱜᱮ ᱟᱨ ᱡᱟᱦᱟᱱᱟᱜ ᱠᱟᱹᱢᱤ ᱥᱟᱶ ᱥᱟᱶᱛᱮ ᱱᱚᱝᱠᱟᱱᱟᱜ ᱠᱟᱹᱢᱤ ᱠᱚᱫᱚ ᱯᱟᱨᱴ ᱴᱟᱭᱤᱢ ᱢᱤᱫᱴᱮᱱ ᱠᱟᱹᱢᱤ ᱦᱤᱥᱟᱹᱵ ᱛᱮ ᱠᱚ ᱠᱟᱹᱢᱤᱭᱮᱫ ᱛᱟᱵᱚᱱᱟ᱾ ᱟᱫᱚ ᱟᱢ ᱫᱚ ᱧᱮᱞᱚᱜᱚᱜ ᱠᱟᱱᱟ ᱡᱮ ᱯᱷᱩᱞ ᱴᱟᱭᱤᱢ᱾ ᱤᱧ ᱫᱚ ᱯᱷᱩᱞ ᱴᱟᱭᱤᱢ ᱱᱚᱣᱟ ᱜᱮ, ᱥᱤᱧ ᱧᱤᱫᱟᱹ᱾ ᱟᱨ ᱞᱟᱹᱭ ᱛᱮᱦᱚᱸ ᱚᱠᱟ ᱞᱮᱠᱟ ᱦᱚᱭᱛᱳ ᱵᱚᱠᱲᱚ ᱟᱹᱭᱠᱟᱹᱜᱼᱟ, ᱠᱤᱱᱛᱩ ᱥᱟᱹᱨᱤ ᱠᱟᱛᱷᱟ ᱦᱩᱭᱩᱜ ᱠᱟᱱᱟ, ᱱᱤᱛᱚᱜ ᱫᱚ ᱤᱧ ᱜᱮ ᱠᱷᱚᱵᱽᱨᱟ ᱠᱷᱚᱵᱚᱨ ᱠᱚᱧ ᱡᱚᱜᱟᱲᱟ᱾ ᱢᱤᱫ ᱵᱟᱨ ᱜᱟᱛᱮ ᱠᱚ ᱢᱮᱱᱟᱜ ᱠᱚᱣᱟ, ᱩᱱᱠᱩ ᱠᱚ ᱮᱢᱟ᱾ ᱤᱧ ᱠᱷᱚᱵᱚᱨ ᱡᱚᱜᱟᱲ ᱠᱟᱛᱮ, ᱚᱞ ᱵᱤᱞ ᱠᱟᱛᱮ, ᱡᱚᱛᱚ ᱨᱮᱰᱤ ᱠᱟᱛᱮ ᱱᱤᱛᱚᱜ ᱫᱚ ᱢᱮᱫᱽᱱᱤᱯᱩᱨ ᱠᱷᱚᱱᱤᱧ ᱪᱷᱟᱯᱟ ᱤᱫᱤᱭᱟ᱾ ᱢᱮᱫᱽᱱᱤᱯᱩᱨ ᱠᱷᱚᱱ ᱠᱤᱪᱷᱩ ᱵᱟᱥ ᱥᱴᱮᱱᱰ ᱠᱷᱚᱱ ᱠᱩᱞ ᱦᱩᱭᱩᱜᱼᱟ, ᱨᱩᱣᱟᱹᱲ ᱨᱩᱣᱟᱹᱲ ᱥᱚᱢᱚᱭ ᱛᱮ ᱟᱢᱞᱟᱥᱩᱞᱤ ᱥᱮᱫ ᱛᱮ ᱠᱤᱪᱷᱩ ᱮᱢ ᱵᱟᱲᱟ ᱠᱟᱛᱮ, ᱟᱨᱚ ᱛᱟᱨᱯᱚᱨᱮ ᱯᱮ ᱫᱤᱱ ᱫᱷᱚᱨᱮ ᱦᱟᱱᱛᱮ ᱱᱟᱛᱮ ᱤᱫᱤ ᱦᱚᱴᱚ ᱠᱟᱜ ᱦᱩᱭᱩᱜᱼᱟ ᱚᱲᱟᱜ ᱚᱲᱟᱜ᱾ ᱢᱤᱫ ᱫᱤᱱ ᱠᱚᱞᱭᱟᱱᱤ ᱪᱚᱠᱨᱚᱫᱷᱚᱨ ᱦᱟᱸᱥᱫᱟ ᱜᱚᱢᱠᱮ ᱴᱷᱮᱡ, ᱟᱨᱚ ᱢᱤᱫ ᱫᱤᱱ ᱦᱟᱱᱛᱮ ᱢᱟᱱᱵᱟᱡᱟᱨ, ᱵᱚᱲᱚ ᱵᱟᱡᱟᱨ, ᱱᱚᱜᱼᱚ ᱱᱚᱝᱠᱟ ᱠᱟᱛᱮ ᱯᱮ ᱫᱤᱱ ᱛᱤᱧ ᱪᱟᱵᱟᱭᱟ᱾ ᱢᱮᱱᱠᱷᱟᱱ ᱱᱚᱜᱼᱚ ᱱᱚᱝᱠᱟ ᱠᱟᱛᱮ ᱪᱟᱞᱟᱣ ᱤᱫᱤᱜ ᱠᱟᱱᱟ᱾ ᱟᱫᱚ ᱱᱚᱜᱼᱚᱭ ᱡᱮ ᱢᱤᱫᱴᱮᱡ ᱦᱮᱣᱟ, ᱤᱧ ᱩᱱᱠᱩ ᱴᱷᱮᱡ ᱢᱟᱱᱮ ᱱᱚᱣᱟ ᱠᱟᱹᱢᱤ ᱵᱟᱹᱧ ᱠᱚᱨᱟᱣ ᱞᱮᱠᱷᱟᱱ ᱱᱤᱡᱮ ᱚᱠᱟ ᱞᱮᱠᱟ ᱟᱹᱭᱠᱟᱹᱜᱼᱟ ᱡᱮ ᱱᱤᱡᱮ ᱪᱟᱵᱟᱭᱮᱱᱟᱹᱧ ᱟᱨ ᱪᱮᱫ᱾ ᱟᱫᱚ ᱱᱚᱜᱼᱚᱭ ᱡᱮ ᱢᱤᱫᱴᱮᱱ ᱚᱵᱵᱷᱟᱥ ᱨᱮ ᱛᱤᱸᱜᱩ ᱠᱟᱱᱟ, ᱱᱚᱣᱟ ᱡᱮ ᱢᱤᱫᱴᱮᱱ ᱦᱮᱣᱟ ᱨᱮ ᱛᱤᱸᱜᱩ ᱠᱟᱱᱟ, ᱚᱱᱟ ᱦᱮᱣᱟ ᱦᱚᱛᱮᱡ ᱛᱮᱜᱮ ᱱᱤᱛᱚᱜ ᱫᱚ ᱵᱟᱹᱧ ᱟᱲᱟᱜ ᱜᱤᱰᱤ ᱫᱟᱲᱮᱭᱟᱜ ᱠᱟᱱᱟ᱾ ᱛᱟᱛᱮ ᱱᱚᱣᱟ ᱯᱚᱛᱨᱤᱠᱟ ᱠᱷᱚᱱ ᱠᱟᱹᱣᱰᱤ ᱦᱤᱡᱩᱜ ᱠᱟᱱ, ᱵᱟᱝ ᱦᱤᱡᱩᱜ ᱠᱟᱱ, ᱛᱤᱱᱟᱹᱜ ᱞᱟᱵᱷᱚᱜ ᱠᱟᱱ, ᱞᱚᱥᱚᱜ ᱠᱟᱱ, ᱚᱱᱟ ᱠᱚᱫᱚ ᱛᱤᱥ ᱦᱚᱸ ᱵᱟᱹᱧ ᱧᱮᱞ ᱠᱟᱫᱟ ᱟᱨ ᱵᱟᱹᱧ ᱧᱮᱞᱟ᱾ ᱱᱤᱛᱚᱜ ᱫᱚ ᱢᱩᱪᱟᱹᱫ ᱩᱛᱟᱹᱨ ᱜᱟᱛᱮ ᱞᱮᱠᱟᱛᱮ ᱩᱱᱠᱩ ᱡᱟᱦᱟᱸᱭ ᱠᱚᱧ ᱧᱩᱢ ᱠᱮᱫ ᱠᱚᱣᱟ, ᱩᱱᱠᱩᱣᱟᱜ ᱜᱚᱲᱚ ᱟᱹᱰᱤ ᱢᱟᱨᱟᱝ ᱤᱭᱟᱹ ᱠᱟᱱᱟ᱾ ᱟᱨ ᱡᱟᱦᱟᱸ ᱛᱤᱱᱟᱹᱜ ᱜᱟᱱ ᱜᱮ ᱱᱤᱛᱚᱜ ᱟᱹᱠᱷᱨᱤᱧ ᱜᱚᱢᱠᱮ ᱠᱚ ᱢᱮᱱᱟᱜ ᱠᱚᱣᱟ, ᱟᱹᱠᱷᱨᱤᱧ ᱫᱟᱠᱚ, ᱱᱤᱡᱮᱨᱟᱜ ᱥᱚᱢᱟᱡᱽ ᱠᱟᱹᱢᱤ ᱢᱮᱱ ᱠᱟᱛᱮ ᱠᱚ ᱟᱹᱠᱷᱨᱤᱧ ᱮᱫᱟ᱾ ᱢᱟᱱᱚᱛᱟᱱ ᱥᱚᱯᱚᱱ ᱠᱩᱢᱟᱨ ᱯᱚᱨᱟᱢᱟᱱᱤᱠ ᱜᱚᱢᱠᱮ, ᱟᱢᱟᱜ ᱞᱟᱦᱟᱱᱛᱤ ᱯᱚᱛᱨᱤᱠᱟ ᱵᱟᱵᱚᱫ ᱛᱮ, ᱟᱢᱟᱜ ᱚᱞ ᱵᱤᱞ ᱠᱚ ᱵᱟᱵᱚᱫ ᱛᱮ, ᱟᱢᱟᱜ ᱠᱟᱹᱢᱤ ᱠᱚ ᱵᱟᱵᱚᱫ ᱛᱮ ᱫᱚᱥᱟᱨ ᱦᱤᱸᱥ ᱨᱮ ᱟᱨᱦᱚᱸ ᱞᱟᱝ ᱜᱟᱞᱢᱟᱨᱟᱣᱟ᱾ ᱢᱟ ᱛᱤᱦᱤᱧ ᱫᱚ ᱱᱤᱱᱟᱹᱜ ᱦᱟᱹᱵᱤᱡ ᱜᱮ᱾ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱯᱟᱛᱷᱟᱢ ᱥᱟᱥᱟᱯᱲᱟᱣᱤᱡ ᱥᱚᱯᱚᱱ ᱠᱩᱢᱟᱨ ᱯᱚᱨᱟᱢᱟᱱᱤᱠ ᱥᱟᱶ ᱠᱩᱠᱞᱤ ᱨᱚᱯᱚᱲ ᱨᱮᱭᱟᱜ ᱯᱩᱭᱞᱩ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱚᱣᱟ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱨᱚᱵᱤᱱᱫᱨᱚᱱᱟᱛᱷ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱞᱚᱢ ᱱᱮᱥᱟᱭᱟ ᱰᱨᱟᱜᱽᱥ, ᱡᱤᱭᱚᱱᱮ ᱵᱚᱨᱵᱟᱫᱟ ᱰᱨᱟᱜᱽᱥ᱾ ᱱᱟᱯᱟᱭ ᱥᱟᱶᱟᱨ ᱫᱚᱦᱚᱭ ᱢᱮ, ᱰᱨᱟᱜᱽᱥ ᱠᱷᱚᱱ ᱫᱚ ᱥᱟᱦᱟᱜ ᱢᱮ᱾ ᱥᱚᱸᱜᱚᱲ ᱥᱟᱶᱟᱨ ᱫᱤᱥᱟᱹᱭ ᱛᱟᱢ, ᱰᱨᱟᱜᱽᱥ ᱥᱮᱫ ᱫᱚ ᱟᱞᱚ ᱟᱛᱟᱢ᱾